ᱠᱤᱥᱠᱩᱭ ᱚᱨᱥᱚᱝ ᱟᱠᱟᱱᱟ, ᱡᱟᱦᱟᱸᱭ ᱫᱚ ᱥᱟᱹᱨᱤ ᱫᱷᱚᱨᱚᱢ ᱜᱩᱨᱩ ᱵᱟᱵᱟ ᱠᱚ ᱢᱮᱛᱟᱭ ᱠᱟᱱᱟ᱾ ᱤᱧ ᱛᱚ ᱟᱡ ᱩᱞᱴᱟᱹ ᱪᱮᱞᱮᱧᱡᱽ ᱤᱧ ᱮᱢᱟᱭ ᱠᱟᱱᱟ ᱡᱮ ᱤᱧ ᱫᱚ ᱢᱤᱫᱴᱟᱝ ᱦᱚᱸ ᱦᱤᱱᱫᱩ ᱫᱮᱵ ᱫᱮᱵᱤ, ᱦᱤᱱᱫᱩ ᱵᱚᱸᱜᱟ ᱵᱩᱨᱩ ᱚᱸᱰᱮ ᱵᱟᱹᱧ ᱚᱨᱥᱚᱝ ᱟᱠᱟᱫ ᱠᱚᱣᱟ, ᱵᱟᱹᱧ ᱥᱟᱢᱟᱝ ᱟᱠᱟᱫ ᱠᱚᱣᱟ, ᱚᱱᱟᱛᱮ ᱵᱟᱹᱧ ᱚᱨᱥᱚᱝ ᱠᱟᱱᱟ᱾ ᱠᱟᱛᱷᱟ ᱦᱩᱭᱩᱜ ᱠᱟᱱᱟ, ᱡᱚᱢᱥᱤᱢ ᱵᱤᱱᱛᱤ ᱢᱤᱫᱴᱟᱝ ᱦᱚᱲ ᱡᱚᱠᱷᱚᱱ ᱵᱟᱭ ᱵᱟᱲᱟᱭᱟ, ᱱᱩᱭ ᱥᱚᱸᱜᱮ ᱫᱚ ᱚᱱᱟ ᱛᱚᱧᱪᱷᱚ ᱠᱚ ᱵᱷᱩᱞ ᱠᱟᱱᱟ᱾ ᱪᱮᱫ ᱫᱚᱢ ᱱᱩᱭ ᱥᱚᱸᱜᱮᱢ ᱜᱟᱞᱢᱟᱨᱟᱣᱟ? ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸ ᱤᱧ ᱯᱩᱛᱷᱤ ᱫᱮᱥ ᱛᱟᱞᱟᱨᱤᱧ ᱚᱞ ᱟᱠᱟᱫ ᱫᱚ, ᱫᱤᱥᱚᱢ ᱛᱟᱞᱟᱨᱤᱧ ᱟᱲᱟᱜ ᱟᱠᱟᱫ ᱫᱚ, ᱱᱚᱣᱟ ᱯᱩᱛᱷᱤ ᱫᱚ ᱤᱧᱟᱹᱜ ᱟᱭᱟᱜ ᱥᱤᱥᱤᱨᱡᱟᱹᱣ, ᱤᱧ ᱥᱤᱨᱡᱟᱹᱣ ᱠᱟᱛᱮ ᱠᱨᱤᱛᱨᱤᱢ ᱚᱞ ᱫᱚ ᱵᱟᱝ ᱠᱟᱱᱟ᱾ ᱫᱷᱟᱹᱨᱛᱤ ᱨᱮᱱ ᱥᱤᱥᱤᱨᱡᱟᱹᱣᱤᱡ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱨ ᱱᱩᱭ ᱨᱮᱱ ᱡᱟᱦᱟᱸᱭ ᱚᱲᱟᱜ ᱜᱚᱢᱠᱮ ᱥᱮ ᱟᱭᱳ ᱠᱟᱱ ᱫᱚᱭ ᱟᱵᱚᱨᱮᱱ, ᱱᱩᱭ ᱫᱚ ᱴᱷᱟᱹᱠᱨᱟᱹᱱ ᱠᱚ ᱢᱮᱛᱟᱭᱟ᱾ ᱰᱟᱠᱛᱟᱨ ᱥᱩᱠᱩᱢᱟᱨ ᱥᱮᱱ ᱢᱮᱱ ᱠᱮᱫᱟ, ᱤᱭᱟᱹ ᱠᱮᱫᱟᱭ, ᱛᱚᱧᱪᱚᱠ ᱠᱮᱫᱟᱭ, ᱩᱱᱠᱩ ᱵᱟᱝᱞᱟ ᱥᱟᱦᱤᱛᱛᱚ ᱨᱮᱱ ᱢᱤᱫᱴᱟᱝ ᱡᱩᱜᱚ ᱯᱩᱨᱩᱥ ᱥᱩᱱᱤᱛᱤ ᱪᱚᱴᱴᱳᱯᱟᱫᱽᱫᱷᱟᱭ, ᱱᱩᱠᱩ ᱠᱚ ᱢᱮᱱ ᱠᱮᱫᱟ ᱡᱮ ᱵᱟᱝᱞᱟ ᱨᱮ ᱡᱟᱦᱟᱸ ᱟᱹᱲᱟᱹ ᱦᱮᱡ ᱟᱠᱟᱱ ᱫᱚ, ᱱᱚᱣᱟ ᱨᱮᱱᱟᱜ more than 60% ᱟᱹᱲᱟᱹ ᱜᱮ ᱚᱥᱴᱨᱤᱠ ᱜᱳᱥᱴᱤ ᱨᱮᱱᱟᱜ ᱵᱷᱟᱥᱟ ᱠᱷᱚᱱᱟᱜ ᱚᱱᱟ ᱟᱹᱲᱟᱹ ᱦᱮᱡ ᱟᱠᱟᱱᱟ᱾ ᱟᱢ ᱢᱤᱫᱴᱮᱱ ᱩᱱᱟᱹᱜ ᱢᱟᱨᱟᱝ ᱢᱤᱫᱴᱟᱝ ᱪᱮᱞᱮᱧᱡᱽ ᱥᱟᱹᱫᱷᱩ ᱨᱟᱢᱪᱟᱸᱫᱽ ᱢᱩᱨᱢᱩ ᱟᱢᱮᱢ ᱱᱤᱛᱚᱜ ᱮᱢ ᱯᱚᱠᱛᱟᱭ ᱠᱟᱱᱟ᱾ ᱵᱤᱥᱥᱚ ᱥᱟᱦᱤᱛᱛᱚ ᱨᱮ, ᱵᱤᱥᱥᱚ ᱪᱚᱨᱟᱪᱚᱨ ᱨᱮ ᱥᱟᱹᱫᱷᱩ ᱨᱟᱢᱪᱟᱸᱫᱽ ᱢᱩᱨᱢᱩᱣᱟᱜ ᱢᱤᱫᱴᱟᱝ ᱚᱵᱚᱫᱟᱱ ᱵᱤᱥᱥᱚ ᱪᱚᱨᱟᱪᱚᱨ ᱨᱮ ᱛᱮᱦᱮᱧ ᱡᱷᱚᱛᱚ ᱵᱩᱫᱽᱫᱷᱤᱡᱤᱵᱤ ᱥᱚᱢᱟᱡᱽ ᱨᱮ ᱥᱤᱠᱨᱤᱛᱤ ᱟᱠᱟᱱᱟ᱾ ᱥᱟᱹᱫᱷᱩ ᱨᱟᱢᱪᱟᱸᱫᱽ ᱧᱩᱛᱩᱢ ᱛᱮ ᱤᱭᱩᱱᱤᱵᱷᱟᱨᱥᱤᱴᱤ ᱵᱮᱱᱟᱣ ᱟᱠᱟᱱᱟ᱾ ᱤᱭᱩᱱᱤᱵᱷᱟᱨᱥᱤᱴᱤ ᱫᱚᱨᱡᱟᱢ ᱞᱮᱵᱮᱫ ᱟᱠᱟᱫᱟ ᱥᱮ ᱵᱟᱝ ᱥᱚᱱᱫᱮᱦᱚ ᱢᱮᱱᱟᱜᱼᱟ᱾ ᱠᱷᱚᱱ so far 60,000 years ᱞᱟᱦᱟ ᱨᱮᱱᱟᱜ ᱠᱟᱱᱟ᱾ 60,000 ᱵᱚᱪᱷᱚᱨ ᱞᱟᱦᱟ ᱠᱷᱚᱱ ᱚᱱᱟ ᱟᱹᱛᱩ ᱦᱮᱡ ᱟᱠᱟᱱᱟ ᱱᱚᱰᱮ᱾ ᱟᱨ ᱦᱤᱱᱫᱩ ᱫᱷᱚᱨᱚᱢ ᱨᱮᱱᱟᱜ ᱟᱹᱲᱟᱹ ᱱᱚᱣᱟ ᱠᱚ ᱟᱹᱛᱩ ᱦᱮᱡ ᱟᱠᱟᱱᱟ ᱛᱤᱱᱟᱹᱜ? ᱨᱟᱢᱟᱭᱚᱱ ᱢᱚᱦᱟᱵᱷᱟᱨᱚᱛ ᱚᱞ ᱟᱠᱟᱱᱟ ᱛᱤᱱᱟᱹᱜ ᱵᱟᱲᱟᱭᱟᱢ? ᱢᱚᱴᱮ 5,000 ᱵᱚᱪᱷᱚᱨ ᱵᱟᱝ ᱦᱩᱭ ᱟᱠᱟᱱᱟ᱾ ᱟᱨ ᱥᱟᱹᱫᱷᱩ ᱨᱟᱢᱪᱟᱸᱫᱽ ᱢᱩᱨᱢᱩ ᱟᱢ ᱡᱮᱢ ᱚᱠᱛᱟᱭ ᱠᱟᱱᱟ, ᱱᱚᱣᱟ ᱫᱤᱥᱚᱢ ᱛᱟᱞᱟ ᱟᱢ ᱠᱷᱚᱢᱟ ᱦᱟᱛᱟᱣ ᱦᱩᱭᱩᱜ ᱛᱟᱢᱟ᱾ ᱟᱢ ᱫᱮᱥ ᱛᱟᱞᱟ ᱫᱤᱥᱚᱢ ᱛᱟᱞᱟ ᱨᱮᱱ ᱢᱟᱹᱱᱢᱤ ᱴᱷᱮᱱ ᱠᱷᱚᱢᱟ ᱦᱟᱛᱟᱣ ᱦᱩᱭᱩᱜ ᱛᱟᱢᱟ, ᱛᱩᱞᱥᱤᱫᱟᱥ ᱥᱚᱨᱮᱱ᱾ ᱡᱚᱦᱟᱨ, ᱥᱟᱱᱛᱟᱞᱤ ᱴᱩᱰᱮ ᱨᱮ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ 60 ᱞᱟᱠᱷ ᱴᱟᱠᱟ ᱨᱮᱱᱟᱜ ᱪᱮᱞᱮᱧᱡᱽ ᱨᱟᱠᱟᱵ ᱠᱟᱱᱟ, ᱡᱟᱦᱟᱸ ᱫᱚ ᱵᱚᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱭᱟᱜ ᱚᱞ ᱯᱩᱛᱷᱤ ᱡᱚᱢᱥᱤᱢ ᱵᱤᱱᱛᱤ ᱤᱫᱤ ᱠᱟᱛᱮ ᱢᱤᱫ ᱛᱩᱞᱥᱤ ᱫᱟᱥ ᱧᱩᱛᱩᱢᱟᱱ, ᱛᱩᱞᱥᱤ ᱫᱟᱥ ᱥᱚᱨᱮᱱ ᱧᱩᱛᱩᱢᱟᱱ ᱢᱤᱫ, ᱡᱟᱦᱟᱸᱭ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱪᱮᱞᱮᱧᱡᱽ ᱮ ᱮᱢᱟᱭ ᱠᱟᱱᱟ᱾ ᱟᱨ ᱱᱚᱰᱮ ᱟᱹᱰᱤ ᱢᱟᱨᱟᱝ ᱠᱟᱛᱷᱟᱭ ᱥᱟᱵ ᱨᱟᱠᱟᱵ ᱫᱟᱭ, ᱡᱟᱦᱟᱸ ᱫᱚ ᱱᱚᱰᱮ ᱟᱵᱚ ᱦᱤᱱᱫᱩ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱤᱫᱤ ᱠᱟᱛᱮ ᱦᱚᱸ ᱨᱚᱲ ᱠᱟᱫᱟ, ᱡᱟᱦᱟᱸ ᱫᱚ ᱦᱤᱱᱫᱩ ᱥᱚᱱᱟᱛᱚᱱ ᱫᱮᱵ ᱫᱮᱵᱤ ᱦᱟᱛᱮ ᱚᱨᱥᱚᱝ ᱞᱮᱱᱟᱭ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱱᱚᱝᱠᱟ ᱫᱟᱹᱵᱤᱭᱮᱫᱟᱭ᱾ ᱟᱨ ᱱᱤᱛ ᱥᱚᱥᱱᱚᱜ ᱡᱩᱜᱽ ᱨᱮ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱭᱟᱜ ᱚᱞ ᱯᱩᱛᱷᱤ ᱡᱚᱢᱥᱤᱢ ᱵᱤᱱᱛᱤ ᱨᱮ ᱦᱤᱱᱫᱩ ᱫᱮᱵ ᱫᱮᱵᱤ ᱦᱟᱛᱮ ᱮ ᱚᱞ ᱟᱠᱟᱫ ᱠᱚᱣᱟᱭ, ᱱᱚᱝᱠᱟ ᱪᱮᱞᱮᱧᱡᱽ ᱫᱟᱭ 7 ᱞᱟᱠᱷ ᱴᱟᱠᱟ ᱤᱫᱤ ᱠᱟᱛᱮ᱾ ᱟᱨ ᱤᱧ ᱧᱟᱢ ᱠᱟᱫᱮ ᱧᱩᱛᱩᱢ ᱫᱚ ᱟᱵᱚ ᱵᱚᱱ ᱵᱟᱰᱟᱭᱟ ᱥᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ ᱥᱚᱢᱟᱭ ᱠᱤᱥᱠᱩ ᱫᱮᱥ ᱫᱤᱥᱚᱢ ᱛᱟᱞᱟᱨᱮ ᱡᱟᱦᱟᱸ ᱟᱭᱟᱝ ᱚᱞ ᱯᱩᱛᱷᱤ ᱥᱮ ᱥᱟᱹᱨᱤ ᱫᱷᱚᱨᱚᱢ ᱵᱟᱭᱥᱤ ᱛᱟᱞᱟᱛᱮ ᱫᱮᱥ ᱫᱤᱥᱚᱢ ᱨᱮ ᱥᱟᱹᱨᱤ ᱫᱷᱚᱨᱚᱢ ᱪᱚᱨᱪᱟᱭ ᱫᱟᱭ, ᱯᱨᱚᱪᱟᱨ ᱫᱟᱭ ᱮᱵᱚᱝ ᱥᱟᱱᱛᱟᱲ ᱠᱚ ᱱᱤᱭᱟᱹ ᱤᱫᱤ ᱠᱟᱛᱮ ᱮ ᱵᱩᱡᱷᱟᱹᱣᱮᱫ ᱠᱚᱣᱟ ᱮᱵᱚᱝ ᱠᱚ ᱵᱩᱡᱷᱟᱹᱜ ᱠᱟᱱᱟ ᱠᱚ᱾ ᱚᱱᱟ ᱧᱮᱞ ᱛᱮᱜᱮ ᱫᱤᱥᱟᱹᱜ ᱠᱟᱱᱟ ᱛᱚ ᱢᱩᱨᱥᱤᱫᱟᱵᱟᱫᱽ ᱨᱮᱦᱚᱸ ᱫᱟᱨᱟᱭ ᱠᱟᱱᱟ 9 ᱟᱜᱚᱥᱴ ᱢᱤᱫ ᱥᱟᱹᱨᱤ ᱫᱷᱚᱨᱚᱢ ᱥᱚᱢᱢᱮᱞᱚᱱ, ᱟᱨᱦᱚᱸ ᱱᱚᱱᱛᱮ ᱡᱷᱟᱲᱠᱷᱚᱸᱰ, ᱩᱲᱤᱥᱥᱟ, ᱵᱟᱝᱞᱟᱫᱮᱥ ᱠᱚᱨᱮ ᱧᱮᱞ ᱠᱟᱫᱟ ᱵᱚᱱ ᱥᱟᱹᱨᱤ ᱫᱷᱚᱨᱚᱢ ᱥᱚᱵᱷᱟ ᱦᱩᱭ ᱠᱟᱱᱟ᱾ ᱮᱵᱚᱝ ᱱᱤᱛᱚᱝ ᱠᱟᱛᱷᱟ ᱨᱟᱠᱟᱵ ᱠᱟᱱᱟ, ᱜᱩᱨᱩ ᱵᱟᱵᱟ ᱯᱳᱭᱞᱳ ᱨᱮ ᱡᱚᱦᱟᱨ ᱜᱮ᱾ ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱦᱮᱸ, ᱛᱩᱞᱥᱤ ᱫᱟᱥ ᱧᱩᱛᱩᱢᱟᱱ ᱢᱤᱫ ᱦᱚᱲ ᱱᱚᱝᱠᱟᱭ ᱫᱟᱹᱵᱤ ᱫᱟᱭ, ᱦᱤᱱᱫᱩ ᱫᱮᱵ ᱫᱮᱵᱤ ᱦᱟᱛᱮ ᱚᱨᱥᱚᱝ ᱞᱮᱱᱟᱭ ᱥᱟᱹᱫᱷᱩ ᱨᱟᱢᱪᱟᱸᱫᱽ ᱢᱩᱨᱢᱩ᱾ ᱟᱨ ᱱᱤᱛᱚᱝ ᱟᱢ ᱥᱟᱥᱚᱱᱚᱜ ᱡᱩᱜᱽ ᱨᱮ ᱦᱤᱱᱫᱩ ᱫᱷᱚᱨᱚᱢ ᱨᱮᱱ ᱫᱮᱵ ᱫᱮᱵᱤ ᱟᱢᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱢ ᱚᱞ ᱨᱟᱠᱟᱵ ᱠᱟᱜ ᱠᱚᱣᱟ ᱥᱮ ᱥᱟᱵ ᱨᱟᱠᱟᱵ ᱠᱟᱜ ᱠᱚᱣᱟ, ᱱᱚᱝᱠᱟᱭ ᱫᱟᱹᱵᱤ ᱫᱟᱭ᱾ ᱟᱨᱚ 60 ᱞᱟᱠᱷ ᱴᱟᱠᱟ ᱪᱮᱞᱮᱧᱡᱽ ᱮ ᱫᱚᱦᱚᱭ ᱫᱟᱭ᱾ ᱪᱮᱫ ᱮᱢ ᱢᱮᱱᱟ ᱜᱩᱨᱩ ᱵᱟᱵᱟ? ᱡᱚᱦᱟᱨ ᱜᱮ ᱥᱮ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟ ᱡᱟᱹᱯᱩᱧ ᱛᱟᱠᱚ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱛᱩᱞᱥᱤ ᱫᱟᱥ ᱥᱚᱨᱮᱱ ᱧᱩᱛᱩᱢᱟᱱ ᱢᱤᱫᱴᱟᱝ ᱦᱚᱲ ᱱᱚᱣᱟ ᱠᱟᱛᱷᱟ ᱱᱚᱣᱟ ᱵᱷᱤᱰᱤᱭᱳ ᱨᱮ, ᱥᱳᱥᱟᱞ ᱢᱤᱰᱤᱭᱟ ᱨᱮ ᱨᱚᱲ ᱟᱠᱟᱫᱟᱭ ᱡᱮ ᱥᱟᱹᱨᱤ ᱫᱷᱚᱨᱚᱢ ᱨᱮᱱ ᱟᱹᱰᱤ ᱮᱛᱚᱦᱚᱵ ᱨᱮᱱ ᱥᱮ ᱥᱟᱹᱨᱤ ᱫᱷᱚᱨᱚᱢ ᱨᱮᱱᱟᱜ ᱮᱛᱚᱦᱚᱵ ᱠᱟᱛᱷᱟ ᱟᱹᱲᱛᱤ ᱨᱮᱱ ᱟᱹᱰᱤ ᱢᱟᱨᱟᱝ ᱡᱩᱜᱚ ᱯᱩᱨᱩᱥ ᱥᱟᱹᱫᱷᱩ ᱨᱟᱢᱪᱟᱸᱫᱽ ᱢᱩᱨᱢᱩᱣᱟᱜ ᱨᱮᱦᱚᱸ ᱥᱮ ᱦᱤᱱᱫᱩ ᱫᱮᱵ ᱫᱮᱵᱤ ᱥᱮ ᱦᱤᱱᱫᱩ ᱵᱚᱸᱜᱟ ᱵᱩᱨᱩ ᱟᱛᱮᱫ ᱚᱨᱥᱚᱝ ᱠᱟᱛᱮᱫ ᱟᱭᱟᱜ ᱱᱚᱣᱟᱭ ᱜᱟᱵᱟᱱ ᱟᱠᱟᱫ ᱛᱟᱭᱟ ᱯᱩᱛᱷᱤ᱾ ᱟᱨ ᱱᱟᱦᱟᱜ ᱥᱚᱥᱚᱱᱚᱜ ᱡᱩᱜᱽ ᱨᱮ ᱤᱧ ᱦᱚᱸ, ᱤᱧ ᱥᱚᱢᱟᱭ ᱠᱤᱥᱠᱩ, ᱤᱧᱟᱹᱜ ᱡᱚᱢᱥᱤᱢ ᱵᱤᱱᱛᱤ ᱯᱩᱛᱷᱤ ᱚᱞ ᱛᱟᱞᱟᱛᱮ ᱦᱤᱱᱫᱩ ᱫᱤᱠᱩ ᱦᱤᱱᱫᱩ ᱵᱚᱸᱜᱟ ᱵᱩᱨᱩ ᱚᱨᱥᱚᱝ ᱠᱟᱛᱮ ᱤᱧ ᱦᱚᱸ ᱚᱱᱟ ᱯᱩᱛᱷᱤᱧ ᱜᱟᱵᱟᱱ ᱟᱠᱟᱫᱟ᱾ ᱮᱠᱷᱚᱱ ᱠᱟᱛᱷᱟ ᱦᱩᱭᱩᱜ ᱠᱟᱱᱟ, ᱱᱩᱭ ᱡᱟᱦᱟᱸᱭ ᱦᱚᱲᱮ ᱢᱮᱱᱫᱟ 60 ᱞᱟᱠᱷ ᱴᱟᱠᱟ ᱛᱩᱞᱥᱤᱫᱟᱥ ᱥᱚᱨᱮᱱ ᱪᱮᱞᱮᱧᱡᱽ ᱮ ᱮᱢ ᱮᱫᱟ, ᱱᱚᱣᱟ ᱫᱚ ᱠᱤ ᱵᱩᱡᱽ ᱠᱟᱛᱮ ᱢᱮᱱᱫᱟ ᱥᱮ ᱵᱟᱝ ᱵᱩᱡᱽ ᱠᱟᱛᱮ ᱢᱮᱱᱫᱟ, ᱱᱚᱣᱟ ᱠᱟᱛᱷᱟ ᱴᱷᱤᱠ ᱤᱧ ᱴᱷᱮᱱ ᱤᱧᱟᱹᱜ ᱫᱚ ᱤᱭᱟᱹᱨᱮ, ᱫᱤᱢᱟᱜᱽ ᱨᱮ, ᱵᱩᱫᱽᱫᱷᱤ ᱨᱮ ᱵᱟᱝ ᱦᱤᱡᱩᱜ ᱠᱟᱱᱟ᱾ ᱠᱟᱛᱷᱟ ᱦᱩᱭᱩᱜ ᱠᱟᱱᱟ, 60 ᱞᱟᱠᱷ ᱴᱟᱠᱟ ᱛᱤᱱᱟᱹᱜ ᱨᱮ ᱦᱩᱭᱩᱜᱼᱟ, ᱩᱱᱤᱭᱟᱜ ᱟᱭᱰᱤᱭᱟ ᱢᱮᱱᱟᱜ ᱛᱟᱭᱟ ᱠᱤ? 60 ᱥᱟᱢᱟᱝ ᱨᱮ ᱛᱤᱱᱟᱹᱜ ᱥᱩᱱᱱᱚ ᱵᱟᱹᱭᱥᱟᱹᱣ ᱞᱮᱠᱷᱟᱱ 60 ᱞᱟᱠᱷ ᱦᱩᱭᱩᱜᱼᱟ, ᱱᱚᱣᱟ ᱟᱭᱰᱤᱭᱟ ᱜᱮ ᱵᱳᱫᱷᱚᱭ ᱵᱟᱹᱱᱩᱜ ᱛᱟᱭᱟ᱾ ᱠᱟᱛᱷᱟ ᱦᱩᱭᱩᱜ ᱠᱟᱱᱟ, ᱤᱧ ᱡᱟᱦᱟᱸ ᱯᱩᱛᱷᱤᱧ ᱚᱞ ᱟᱠᱟᱫᱟ, ᱤᱧ ᱛᱚ ᱟᱡ ᱩᱞᱴᱟᱹ ᱪᱮᱞᱮᱧᱡᱽ ᱤᱧ ᱮᱢᱟᱭ ᱠᱟᱱᱟ ᱡᱮ ᱤᱧ ᱫᱚ ᱢᱤᱫᱴᱟᱝ ᱦᱚᱸ ᱦᱤᱱᱫᱩ ᱫᱮᱵ ᱫᱮᱵᱤ, ᱦᱤᱱᱫᱩ ᱵᱚᱸᱜᱟ ᱵᱩᱨᱩ ᱚᱸᱰᱮ ᱵᱟᱹᱧ ᱚᱨᱥᱚᱝ ᱟᱠᱟᱫ ᱠᱚᱣᱟ, ᱵᱟᱹᱧ ᱥᱟᱢᱟᱝ ᱟᱠᱟᱫ ᱠᱚᱣᱟ, ᱚᱱᱟᱛᱮ ᱵᱟᱹᱧ ᱚᱨᱥᱚᱝ ᱠᱟᱱᱟ᱾ ᱱᱩᱭ ᱟᱨᱦᱚᱸ ᱱᱚᱣᱟᱭ ᱢᱮᱱᱫᱟ, ᱤᱧ ᱡᱩᱫᱤ ᱱᱚᱣᱟ ᱠᱟᱛᱷᱟ ᱵᱟᱹᱧ ᱞᱟᱹᱭᱟ, ᱱᱚᱣᱟ ᱨᱮᱱᱟᱜ ᱡᱚᱵᱟᱵ ᱵᱟᱹᱧ ᱮᱢᱟ, ᱪᱮᱞᱮᱧᱡᱽ ᱵᱟᱹᱧ ᱮᱠᱥᱮᱯᱴᱟ, ᱛᱟᱦᱚᱞᱮ ᱟᱡ ᱮ ᱵᱩᱡᱟ, ᱟᱡ ᱱᱚᱝᱠᱟᱭ ᱴᱷᱟᱲ ᱜᱚᱴᱟ ᱟᱠᱟᱫᱟ ᱡᱮ ᱟᱵᱚᱣᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱱᱚᱣᱟ ᱦᱤᱱᱫᱩ ᱥᱚᱱᱟᱛᱚᱱ ᱫᱷᱚᱨᱚᱢ ᱠᱟᱱᱟ᱾ ᱚᱱᱟ ᱦᱤᱱᱫᱩ ᱫᱷᱚᱨᱚᱢ ᱢᱤᱫᱴᱟᱝ ᱪᱟᱸᱜᱟ ᱠᱟᱱᱟ, ᱦᱤᱱᱫᱩ ᱥᱚᱱᱟᱛᱚᱱ ᱫᱷᱚᱨᱚᱢ ᱠᱟᱱᱟ᱾ ᱟᱫᱚ ᱱᱩᱭᱟᱜ ᱠᱟᱛᱷᱟ ᱨᱮᱜᱮ ᱵᱩᱡᱩᱜ ᱠᱟᱱᱟ, ᱟᱡ ᱫᱚ ᱢᱤᱫᱴᱟᱝ ᱦᱤᱱᱫᱩ ᱫᱷᱚᱨᱚᱢ ᱨᱮ ᱟᱵᱚ ᱡᱚᱛᱚ ᱵᱮᱵᱚᱥᱛᱷᱟ ᱚᱱᱛᱮ ᱨᱮ ᱚᱨ ᱥᱟᱢᱵᱟᱣ ᱨᱮᱱ ᱢᱤᱫᱴᱟᱝ ᱫᱟᱞᱟᱞᱮ ᱦᱮᱡ ᱟᱠᱟᱱᱟ ᱵᱳᱫᱷᱚᱭ᱾ ᱵᱟᱠᱷᱟᱱ ᱫᱚ ᱦᱤᱱᱫᱩ ᱥᱚᱱᱟᱛᱚᱱ ᱫᱷᱚᱨᱚᱢ ᱨᱮᱱᱟᱜ ᱡᱟᱦᱟᱸ ᱠᱟᱛᱷᱟ ᱡᱮ ᱨᱤᱯᱨᱮᱡᱮᱱᱴᱮᱥᱚᱱ ᱮ ᱫᱚᱦᱚᱭ ᱥᱟᱢᱟᱝ ᱨᱮ, ᱱᱚᱣᱟ ᱠᱟᱛᱷᱟᱭ ᱫᱚᱦᱚ ᱠᱟᱛᱮ ᱪᱮᱞᱮᱧᱡᱽ ᱮᱫ ᱫᱚᱭ, ᱱᱚᱣᱟ ᱨᱮ ᱤᱧ ᱦᱚᱸ ᱥᱟᱢᱟᱝ ᱠᱟᱛᱮ ᱤᱧ ᱢᱮᱛᱟᱭ ᱠᱟᱱᱟ, ᱟᱡ ᱤᱧᱟᱹᱜ ᱯᱩᱛᱷᱤ ᱩᱰᱩᱠ ᱠᱟᱛᱮ ᱞᱟᱹᱭ ᱢᱟᱭ, ᱚᱠᱟ ᱴᱷᱮᱱ ᱦᱤᱱᱫᱩ ᱨᱮᱱ ᱫᱮᱵ ᱫᱮᱵᱤ ᱥᱮ ᱦᱤᱱᱫᱩ ᱵᱚᱸᱜᱟ ᱵᱩᱨᱩ ᱠᱚᱧ ᱥᱟᱢᱟᱝ ᱠᱟᱛᱮ ᱱᱚᱣᱟᱧ ᱜᱟᱵᱟᱱ ᱟᱠᱟᱫᱟ᱾ ᱠᱟᱛᱷᱟ ᱦᱩᱭᱩᱜ ᱠᱟᱱᱟ, ᱡᱚᱢᱥᱤᱢ ᱵᱤᱱᱛᱤ ᱢᱤᱫᱴᱟᱝ ᱦᱚᱲ ᱡᱚᱠᱷᱚᱱ ᱵᱟᱭ ᱵᱟᱲᱟᱭᱟ, ᱱᱩᱭ ᱥᱚᱸᱜᱮ ᱫᱚ ᱚᱱᱟ ᱛᱚᱧᱪᱷᱚ ᱠᱚ ᱵᱷᱩᱞ ᱠᱟᱱᱟ, ᱪᱮᱫ ᱫᱚ ᱩᱱᱤ ᱥᱚᱸᱜᱮᱢ ᱜᱟᱞᱢᱟᱨᱟᱣᱟ? ᱡᱚᱢᱥᱤᱢ ᱵᱤᱱᱛᱤ ᱨᱮᱱᱟᱜ ᱦᱤᱸᱥ ᱨᱮ ᱡᱟᱦᱟᱸ ᱠᱟᱛᱷᱟ ᱡᱩᱫᱤ ᱵᱟᱲᱟᱭ ᱛᱟᱦᱮᱸ ᱞᱮᱱᱠᱷᱟᱱ ᱫᱚ, ᱡᱚᱢᱥᱤᱢ ᱵᱤᱱᱛᱤ ᱟᱡ ᱮ ᱯᱟᱲᱦᱟᱣ ᱞᱮᱠᱷᱟᱱ ᱫᱚ, ᱥᱮ ᱵᱟᱲᱟᱭ ᱞᱮᱠᱷᱟᱱ ᱫᱚ, ᱥᱮ ᱟᱸᱡᱚᱢ ᱞᱮᱠᱷᱟᱱ ᱫᱚ, ᱥᱮ ᱜᱩᱨᱩ ᱠᱚᱣᱟᱜ ᱱᱚᱣᱟ ᱟᱠᱷᱲᱟ ᱠᱚᱨᱮ ᱥᱮᱴᱮᱨ ᱠᱟᱛᱮ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱡᱤᱣᱤ ᱛᱟᱞᱟᱨᱮ, ᱫᱤᱢᱟᱜᱽ ᱨᱮ, ᱵᱩᱫᱽᱫᱷᱤ ᱨᱮ ᱟᱹᱭᱠᱟᱹᱣ ᱞᱮᱠᱷᱟᱱ ᱫᱚ, ᱱᱚᱣᱟ ᱠᱟᱛᱷᱟ ᱱᱩᱭ ᱫᱚ ᱚᱦᱚᱭ ᱞᱟᱹᱭ ᱠᱮᱭᱟ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸ ᱤᱧ ᱯᱩᱛᱷᱤ ᱫᱮᱥ ᱛᱟᱞᱟᱨᱤᱧ ᱚᱞ ᱟᱠᱟᱫ ᱫᱚ, ᱫᱤᱥᱚᱢ ᱛᱟᱞᱟᱨᱤᱧ ᱟᱲᱟᱜ ᱟᱠᱟᱫ ᱫᱚ, ᱱᱚᱣᱟ ᱯᱩᱛᱷᱤ ᱫᱚ ᱤᱧᱟᱹᱜ ᱟᱭᱟᱜ ᱥᱤᱥᱤᱨᱡᱟᱹᱣ, ᱤᱧ ᱥᱤᱨᱡᱟᱹᱣ ᱠᱟᱛᱮ ᱠᱨᱤᱛᱨᱤᱢ ᱚᱞ ᱫᱚ ᱵᱟᱝ ᱠᱟᱱᱟ᱾ ᱱᱚᱣᱟ ᱫᱚ ᱟᱹᱰᱤ ᱥᱮᱫᱟᱭ ᱠᱷᱚᱱᱟᱜ, ᱡᱩᱜᱽ ᱡᱩᱜᱽ ᱞᱟᱦᱟ ᱠᱷᱚᱱᱟᱜ, ᱡᱚᱠᱷᱚᱱ ᱦᱤᱱᱫᱩ ᱫᱷᱚᱨᱚᱢ ᱵᱟᱝ ᱥᱤᱨᱡᱟᱹᱣ ᱠᱟᱱᱟ, ᱩᱱᱟᱹᱜ ᱞᱟᱦᱟ ᱠᱷᱚᱱᱟᱜ ᱜᱮ ᱱᱚᱣᱟ ᱫᱚ ᱫᱮᱥ ᱛᱟᱞᱟ, ᱫᱤᱥᱚᱢ ᱛᱟᱞᱟ, ᱜᱩᱨᱩ ᱠᱚᱣᱟᱜ ᱢᱚᱪᱟ ᱛᱟᱞᱟᱛᱮ ᱢᱟᱹᱱᱢᱤ ᱥᱚᱢᱟᱡᱽ ᱨᱮ, ᱢᱟᱹᱱᱢᱤ ᱟᱵᱚ ᱥᱟᱱᱛᱟᱲ ᱡᱟᱹᱛᱤᱭᱟᱜ ᱥᱚᱢᱟᱡᱽ ᱵᱮᱵᱚᱥᱛᱷᱟ ᱨᱮ ᱱᱚᱣᱟ ᱟᱹᱲᱛᱤ ᱦᱤᱡᱩᱜ ᱠᱟᱱ ᱛᱟᱦᱮᱸᱫ᱾ ᱱᱚᱣᱟ ᱛᱮᱜᱮ ᱥᱟᱱᱛᱟᱲ ᱫᱚ ᱠᱮᱴᱮᱡ ᱠᱚ, ᱠᱟᱡᱟᱠ ᱠᱚ ᱛᱟᱦᱮᱸ ᱠᱟᱱᱟ ᱱᱚᱣᱟ ᱵᱮᱵᱚᱥᱛᱷᱟ ᱨᱮᱜᱮ᱾ ᱱᱚᱣᱟ ᱡᱚᱢᱥᱤᱢ ᱵᱤᱱᱛᱤ ᱡᱟᱦᱟᱸ ᱯᱩᱛᱷᱤ ᱚᱞ ᱟᱠᱟᱱ ᱫᱚ, ᱱᱚᱣᱟ ᱡᱚᱢᱥᱤᱢ ᱵᱤᱱᱛᱤ ᱫᱚ ᱤᱧᱟᱹᱜ ᱱᱤᱡᱚᱥᱥᱚ ᱱᱤᱛᱚᱜᱟᱜ ᱛᱮᱭᱟᱨ ᱚᱞ ᱫᱚ ᱵᱟᱝ ᱠᱟᱱᱟ᱾ ᱡᱚᱢᱥᱤᱢ ᱵᱤᱱᱛᱤ ᱵᱚᱞᱮ ᱢᱤᱫᱴᱟᱝ ᱠᱟᱛᱷᱟ ᱜᱮ ᱚᱸᱰᱮ ᱯᱩᱛᱷᱤ ᱨᱤᱧ ᱥᱟᱵ ᱫᱚᱦᱚ ᱠᱟᱫᱟ᱾ ᱵᱤᱱᱛᱤ ᱢᱟᱱᱮ ᱪᱮᱫ ᱠᱟᱱᱟ? ᱵᱤᱱᱟᱹ ᱛᱤ ᱛᱮ ᱡᱟᱦᱟᱸ ᱥᱟᱵ ᱫᱚᱦᱚ ᱢᱮᱱᱟᱜ, ᱤᱱᱟᱹᱜᱮ ᱵᱤᱱᱛᱤ ᱠᱟᱱᱟ᱾ ᱱᱚᱣᱟ ᱡᱚᱢᱥᱤᱢ ᱵᱤᱱᱛᱤ ᱠᱟᱛᱷᱟ ᱡᱩᱫᱤ ᱟᱡ ᱡᱚᱢᱥᱤᱢ ᱵᱤᱱᱛᱤ ᱟᱸᱡᱚᱢ ᱠᱮᱭᱟ ᱥᱮ ᱵᱟᱲᱟᱭ ᱠᱮᱭᱟᱭ, ᱛᱟᱦᱚᱞᱮ ᱠᱷᱟᱱ ᱱᱚᱣᱟ ᱠᱟᱛᱷᱟ ᱚᱦᱚᱭ ᱞᱟᱹᱭ ᱠᱮᱭᱟ᱾ ᱠᱟᱛᱷᱟ ᱦᱩᱭᱩᱜ ᱠᱟᱱᱟ, ᱟᱵᱚ ᱫᱷᱟᱹᱨᱛᱤ ᱨᱮ ᱥᱤᱥᱤᱨᱡᱟᱹᱣᱤᱡ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱨ ᱱᱩᱭ ᱨᱮᱱ ᱡᱟᱦᱟᱸᱭ ᱚᱲᱟᱜ ᱜᱚᱢᱠᱮ ᱥᱮ ᱟᱭᱳ ᱠᱟᱱ ᱫᱚᱭ ᱟᱵᱚᱨᱮᱱ, ᱱᱩᱭ ᱫᱚ ᱴᱷᱟᱹᱠᱨᱟᱹᱱ ᱠᱚ ᱢᱮᱛᱟᱭᱟ᱾ ᱱᱚᱜᱼᱚᱭ ᱴᱷᱟᱹᱠᱩᱨ ᱟᱨ ᱴᱷᱟᱹᱠᱨᱟᱹᱱ, ᱱᱚᱣᱟ ᱫᱚ ᱥᱟᱱᱛᱟᱲᱤ ᱟᱹᱲᱟᱹ ᱠᱟᱱᱟ, ᱱᱚᱣᱟ ᱫᱚ ᱩᱱᱠᱩ ᱦᱤᱱᱫᱩ ᱟᱹᱲᱟᱹ ᱫᱚ ᱵᱟᱝ ᱠᱟᱱᱟ᱾ ᱫᱷᱚᱱᱤ ᱛᱚᱛᱛᱚ, ᱥᱚᱵᱫᱚ ᱛᱚᱛᱛᱚ ᱥᱚᱢᱵᱚᱱᱫᱷᱮ ᱱᱩᱭᱟᱜ ᱟᱭᱰᱤᱭᱟ ᱦᱚᱸ ᱵᱟᱹᱱᱩᱜ ᱛᱟᱭᱟ᱾ ᱰᱟᱠᱛᱟᱨ ᱥᱩᱠᱩᱢᱟᱨ ᱥᱮᱱ ᱢᱮᱱ ᱠᱮᱫᱟ, ᱯᱩᱛᱷᱤ ᱤᱭᱟᱹ ᱠᱮᱫᱟᱭ, ᱛᱚᱧᱪᱚᱠ ᱠᱮᱫᱟᱭ, ᱩᱱᱠᱩ ᱵᱟᱝᱞᱟ ᱥᱟᱦᱤᱛᱛᱚ ᱨᱮᱱ ᱢᱤᱫᱴᱟᱝ ᱡᱩᱜᱚ ᱯᱩᱨᱩᱥ ᱥᱩᱱᱤᱛᱤ ᱪᱚᱴᱴᱳᱯᱟᱫᱽᱫᱷᱟᱭ, ᱱᱩᱠᱩ ᱠᱚ ᱢᱮᱱ ᱠᱮᱫᱟ ᱡᱮ ᱵᱟᱝᱞᱟ ᱨᱮ ᱡᱟᱦᱟᱸ ᱟᱹᱲᱟᱹ ᱦᱮᱡ ᱟᱠᱟᱱ ᱫᱚ, ᱱᱚᱣᱟ ᱨᱮᱱᱟᱜ ᱢᱳᱨ ᱫᱮᱱ 60% ᱟᱹᱲᱟᱹ ᱜᱮ ᱚᱥᱴᱨᱤᱠ ᱜᱳᱥᱴᱤ ᱨᱮᱱᱟᱜ ᱵᱷᱟᱥᱟ ᱠᱷᱚᱱᱟᱜ ᱚᱱᱟ ᱟᱹᱲᱟᱹ ᱦᱮᱡ ᱟᱠᱟᱱᱟ᱾ ᱚᱱᱟ ᱞᱮᱠᱟᱛᱮ ᱟᱵᱚ ᱴᱷᱮᱱ ᱟᱹᱰᱤ ᱩᱛᱟᱹᱨ ᱠᱟᱛᱷᱟ ᱦᱤᱱᱫᱩ ᱫᱤᱠᱩ ᱴᱷᱮᱱ ᱥᱮᱱ ᱟᱠᱟᱱᱟ, ᱵᱟᱝᱞᱟ ᱥᱟᱦᱤᱛᱛᱚ ᱨᱮ, ᱵᱟᱝᱞᱟ ᱵᱷᱟᱥᱟ ᱨᱮ ᱥᱮᱱ ᱟᱠᱟᱱᱟ᱾ ᱵᱟᱝᱞᱟ ᱵᱷᱟᱥᱟ ᱨᱮᱱᱟᱜ ᱠᱟᱛᱷᱟ ᱟᱵᱚ ᱥᱟᱥᱛᱨᱤᱭᱚ ᱠᱟᱛᱷᱟ ᱨᱮ ᱵᱟᱝ ᱦᱮᱡ ᱟᱠᱟᱱᱟ, ᱩᱱ ᱫᱚ ᱵᱟᱝᱞᱟ ᱵᱟᱝ ᱛᱟᱦᱮᱸ ᱠᱟᱱᱟ᱾ ᱟᱵᱚ ᱢᱤᱫᱴᱟᱝ ᱵᱚᱱ ᱞᱟᱹᱭᱟᱵᱚᱱ ᱠᱟᱦᱚᱱ, ᱟᱵᱚ ᱵᱚᱱ 24 ᱨᱮ ᱢᱤᱫ, 16 ᱨᱮ ᱢᱤᱫ ᱠᱟᱦᱚᱱ᱾ ᱚᱱᱟ ᱠᱟᱦᱚᱱ ᱠᱟᱛᱷᱟ ᱫᱚ ᱟᱵᱚ ᱥᱟᱱᱛᱟᱲ ᱡᱟᱹᱛᱤᱭᱟᱜ ᱠᱟᱛᱷᱟ ᱠᱟᱱᱟ, ᱫᱤᱠᱩ ᱠᱚ ᱵᱮᱵᱚᱦᱟᱨ ᱮᱫᱟ᱾ ᱱᱚᱣᱟ ᱡᱟᱸᱜᱟ ᱠᱟᱛᱷᱟ ᱵᱚᱱ ᱞᱟᱹᱭ ᱫᱚ, ᱚᱱᱟ ᱫᱚ ᱫᱤᱠᱩ ᱠᱚ ᱵᱮᱵᱚᱦᱟᱨᱟ᱾ ᱱᱩᱠᱩ ᱞᱟᱹᱭᱟ ᱠᱚ ᱡᱟᱸᱜᱟ ᱨᱮᱱᱟᱜ ᱯᱮᱭᱟ ᱯᱟᱨᱴ, ᱩᱨᱩ, ᱡᱚᱝᱜᱟ, ᱪᱚᱨᱚᱱ᱾ ᱩᱨᱩ ᱢᱟᱱᱮ ᱵᱩᱞᱩ, ᱟᱨ ᱛᱟᱞᱟᱨᱮ ᱡᱟᱸᱜᱟ, ᱟᱨ ᱢᱩᱪᱟᱹᱫ ᱨᱮᱫᱚ ᱞᱟᱛᱟᱨ ᱨᱮᱱᱟᱜ ᱪᱚᱨᱚᱱ᱾ ᱱᱚᱣᱟ ᱡᱮ ᱡᱟᱸᱜᱟ ᱠᱟᱛᱷᱟ ᱫᱚ ᱟᱵᱚᱣᱟᱜ ᱠᱟᱛᱷᱟ, ᱫᱤᱠᱩ ᱴᱷᱮᱱ ᱠᱷᱚᱱ ᱫᱚ ᱵᱟᱵᱚᱱ ᱦᱟᱛᱟᱣ ᱠᱟᱫᱟ᱾ ᱡᱟᱦᱟᱸ ᱡᱚᱢᱥᱤᱢ ᱵᱤᱱᱛᱤ ᱨᱮ ᱡᱟᱦᱟᱸ ᱟᱨ ᱢᱤᱫᱴᱟᱝ ᱠᱟᱛᱷᱟ ᱢᱮᱱᱟᱜ ᱫᱚ, ᱱᱩᱠᱩ ᱫᱚ ᱫᱮᱵᱟᱞᱳᱠᱚ ᱠᱟᱛᱷᱟ ᱢᱮᱱᱟᱜᱼᱟ᱾ ᱟᱡ ᱫᱚ ᱫᱮᱵᱟᱞᱳᱠ ᱮ ᱩᱪᱪᱟᱨᱚᱱ ᱮᱫᱟ, ᱚᱱᱟ ᱩᱪᱪᱟᱨᱚᱱ ᱦᱚᱭᱛᱳ ᱵᱷᱟᱜᱮ ᱵᱟᱭ ᱵᱟᱲᱟᱭᱟ᱾ ᱴᱷᱟᱹᱠᱩᱨ ᱡᱟᱦᱟᱸᱭ ᱥᱤᱨᱡᱚᱱ ᱠᱮᱫ ᱠᱚᱫᱚ, ᱱᱩᱠᱩ ᱫᱚ ᱫᱮᱵᱟᱞᱳᱠ ᱠᱚ ᱠᱟᱱᱟ ᱠᱚ᱾ ᱱᱚᱣᱟ ᱫᱚ ᱟᱵᱚᱣᱟᱜ ᱥᱮᱨᱮᱧ ᱨᱮ, ᱞᱟᱜᱽᱲᱮ ᱥᱮᱨᱮᱧ ᱨᱮ ᱩᱱ ᱥᱚᱢᱚᱭ ᱨᱮᱱᱟᱜ ᱫᱮᱵᱟᱞᱳᱠ ᱠᱚ ᱟᱬᱜᱚ ᱠᱚᱜᱼᱟ᱾ ᱱᱚᱣᱟ ᱡᱮ ᱫᱮᱵᱟᱞᱳᱠ ᱠᱚ, ᱱᱚᱣᱟ ᱫᱚ ᱟᱡ ᱫᱚ ᱩᱱᱠᱩ ᱫᱮᱵᱚᱛᱟ ᱫᱚ ᱱᱚᱣᱟ ᱠᱟᱛᱷᱟᱭ ᱥᱟᱵ ᱮᱫᱟ, ᱚᱱᱟ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱤᱧ ᱱᱚᱣᱟ ᱪᱮᱞᱮᱧᱡᱽ ᱤᱧ ᱮᱠᱥᱮᱯᱴ ᱮᱫᱟ, ᱥᱚᱡᱷᱮ ᱠᱟᱛᱷᱟ᱾ ᱟᱢ ᱱᱚᱣᱟ ᱵᱳᱭ ᱨᱮ ᱟᱹᱜᱩ ᱠᱟᱛᱮ ᱢᱟ ᱯᱨᱚᱢᱟᱱ ᱢᱮ, ᱱᱚᱣᱟ ᱫᱚ ᱦᱤᱱᱫᱩ ᱵᱚᱸᱜᱟ ᱠᱟᱱᱟ ᱠᱚ᱾ ᱦᱤᱱᱫᱩ ᱵᱚᱸᱜᱟ ᱠᱷᱚᱱᱮᱢ ᱫᱟᱞᱟᱞᱤᱭᱮᱫ ᱫᱚ, ᱟᱢᱟᱜ ᱡᱟ ᱜᱮᱴᱟᱯ ᱧᱮᱞ ᱠᱟᱛᱮ ᱢᱚᱱᱮ ᱦᱩᱭᱩᱜ ᱠᱟᱱᱟ ᱛᱚ ᱟᱢ ᱫᱚ 60 ᱞᱟᱠᱷ ᱴᱟᱠᱟ ᱮᱢᱚᱱ ᱦᱚᱲ ᱫᱚᱢ ᱵᱟᱝ ᱠᱟᱱᱟ᱾ ᱛᱟᱦᱞᱮ ᱟᱢ ᱢᱤᱫᱴᱮᱱ ᱩᱱᱟᱹᱜ ᱢᱟᱨᱟᱝ ᱢᱤᱫᱴᱟᱝ ᱪᱮᱞᱮᱧᱡᱽ, ᱥᱟᱹᱫᱷᱩ ᱨᱟᱢᱪᱟᱸᱫᱽ ᱢᱩᱨᱢᱩ ᱟᱢᱮᱢ ᱱᱤᱛᱚᱜ ᱮᱢ ᱯᱚᱠᱛᱟᱭᱮ ᱠᱟᱱᱟ᱾ ᱵᱤᱥᱥᱚ ᱥᱟᱦᱤᱛᱛᱚ ᱨᱮ, ᱵᱤᱥᱥᱚ ᱪᱚᱨᱟᱪᱚᱨ ᱨᱮ ᱥᱟᱹᱫᱷᱩ ᱨᱟᱢᱪᱟᱸᱫᱽ ᱢᱩᱨᱢᱩᱣᱟᱜ ᱢᱤᱫᱴᱟᱝ ᱚᱵᱚᱫᱟᱱ ᱵᱤᱥᱥᱚ ᱪᱚᱨᱟᱪᱚᱨ ᱨᱮ ᱛᱮᱦᱮᱧ ᱡᱷᱚᱛᱚ ᱵᱩᱫᱽᱫᱷᱤᱡᱤᱵᱤ ᱥᱚᱢᱟᱡᱽ ᱨᱮ ᱥᱤᱠᱨᱤᱛᱤ ᱠᱟᱱᱟ᱾ ᱥᱟᱹᱫᱷᱩ ᱨᱟᱢᱪᱟᱸᱫᱽ ᱧᱩᱛᱩᱢ ᱛᱮ ᱤᱭᱩᱱᱤᱵᱷᱟᱨᱥᱤᱴᱤ ᱵᱮᱱᱟᱣ ᱠᱟᱱᱟ᱾ ᱤᱭᱩᱱᱤᱵᱷᱟᱨᱥᱤᱴᱤ ᱫᱚᱨᱡᱟᱢ ᱞᱮᱵᱮᱫ ᱟᱠᱟᱫᱟ ᱥᱮ ᱵᱟᱝ, ᱥᱚᱱᱫᱮᱦᱚ ᱢᱮᱱᱟᱜᱼᱟ᱾ ᱛᱟᱦᱞᱮ ᱱᱚᱣᱟ ᱨᱮ ᱟᱢ ᱥᱟᱹᱫᱷᱩ ᱨᱟᱢᱪᱟᱸᱫᱽ ᱢᱩᱨᱢᱩ ᱟᱢ ᱚᱠᱛᱟᱭ ᱠᱟᱱᱟᱢ ᱡᱮ ᱱᱤᱛᱚᱜ ᱦᱤᱱᱫᱩ ᱵᱚᱸᱜᱟ ᱛᱮ ᱚᱨᱥᱚᱝ ᱟᱠᱟᱱᱟᱭ᱾ ᱛᱟᱦᱞᱮ ᱦᱤᱱᱫᱩ ᱵᱚᱸᱜᱟ ᱟᱢ ᱫᱟᱞᱟᱞᱤ ᱫᱟᱢ ᱪᱮᱫᱟᱜ? ᱦᱤᱱᱫᱩ ᱢᱮᱥᱮ, ᱟᱢ ᱫᱚ ᱚᱠᱚᱭ ᱚᱥᱩᱵᱤᱫᱷᱟᱭᱮᱫ ᱢᱮᱭᱟ? ᱟᱞᱮ ᱥᱟᱹᱨᱤ ᱫᱷᱚᱨᱚᱢ ᱨᱮᱱᱟᱜ ᱱᱚᱝᱠᱟ ᱡᱚᱢᱥᱤᱢ ᱵᱤᱱᱛᱤ ᱱᱤᱥᱲᱟᱹᱣ ᱨᱮᱱᱟᱜ, ᱥᱟᱹᱫᱷᱩ ᱨᱟᱢᱪᱟᱸᱫᱽ ᱢᱩᱨᱢᱩ ᱱᱤᱥᱲᱟᱹᱣ ᱨᱮᱱᱟᱜ ᱟᱢᱟᱜ ᱫᱚ ᱠᱳᱱᱳ ᱚᱫᱷᱤᱠᱟᱨ ᱵᱟᱹᱱᱩᱜ ᱛᱟᱢᱟ᱾ ᱤᱧ ᱱᱚᱣᱟ ᱨᱮᱱᱟᱜ ᱮᱠᱥᱮᱯᱴ ᱤᱧ ᱪᱮᱞᱮᱧᱡᱽ ᱮᱫᱟ, ᱟᱢ ᱱᱩᱠᱩ ᱦᱤᱱᱫᱩ ᱫᱮᱵᱚᱛᱟ ᱫᱮᱵᱟᱞᱳᱠ ᱠᱟᱱ, ᱫᱮᱵ ᱫᱮᱵᱤ ᱠᱟᱱᱟ ᱠᱚ᱾ ᱠᱟᱛᱷᱟ ᱦᱩᱭᱩᱜ ᱠᱟᱱᱟ ᱫᱮᱵᱟᱞᱳᱠ ᱠᱚ ᱥᱤᱨᱡᱚᱱᱟ, ᱡᱚᱢᱥᱤᱢ ᱵᱤᱱᱛᱤ ᱦᱚᱸ ᱵᱟᱢ ᱵᱟᱲᱟᱭᱟ ᱛᱚ, ᱠᱟᱨᱟᱢ ᱵᱤᱱᱛᱤ ᱵᱟᱢ ᱵᱟᱲᱟᱭᱟ ᱛᱚ᱾ ᱱᱚᱣᱟ ᱟᱢ ᱡᱟᱦᱟᱸ ᱵᱟᱢ ᱵᱟᱲᱟᱭᱟ, ᱟᱨᱚ ᱟᱸᱡᱚᱢ ᱢᱮ, ᱯᱟᱲᱦᱟᱣ ᱢᱮ, ᱵᱩᱡᱽ ᱢᱮ, ᱛᱟᱨᱟ ᱛᱟᱨᱟ ᱯᱟᱲᱦᱟᱣ ᱠᱟᱛᱮ ᱡᱮ ᱱᱚᱜᱼᱚᱭ ᱡᱮ ᱧᱟᱢ ᱠᱤᱫᱟᱹᱧ, ᱟᱢ ᱫᱚ ᱚᱱᱠᱟ ᱟᱞᱚᱢ ᱨᱮᱯᱷᱟᱨᱤᱜᱼᱟ᱾ ᱟᱹᱰᱤ ᱦᱚᱲ ᱠᱚ ᱱᱚᱝᱠᱟᱱ ᱠᱟᱛᱷᱟ ᱠᱚ ᱞᱟᱹᱭᱟ, ᱱᱚᱣᱟ ᱠᱟᱛᱷᱟ ᱫᱤᱠᱩ ᱞᱮᱠᱟ, ᱟᱨ ᱫᱤᱠᱩ ᱞᱮᱠᱟ ᱟᱸᱡᱚᱢᱚᱜ ᱵᱟᱠᱷᱟᱱ ᱫᱚ ᱱᱚᱣᱟ ᱠᱟᱛᱷᱟ ᱫᱚ ᱟᱵᱚ ᱴᱷᱮᱱ ᱠᱷᱚᱱ ᱵᱟᱝᱞᱟ ᱥᱟᱦᱤᱛᱛᱚ ᱨᱮ ᱥᱮᱱ ᱟᱠᱟᱱᱟ, ᱵᱟᱝᱞᱟ ᱟᱹᱲᱟᱹ ᱥᱮᱱ ᱟᱠᱟᱱᱟ, ᱩᱱᱠᱩᱣᱟᱜ ᱟᱹᱲᱟᱹ ᱟᱵᱚ ᱴᱷᱮᱱ ᱵᱟᱝ ᱦᱮᱡ ᱟᱠᱟᱱᱟ᱾ ᱛᱟᱨ ᱠᱟᱨᱚᱱ ᱦᱩᱭᱩᱜ ᱠᱟᱱᱟ, ᱡᱚᱢᱥᱤᱢ ᱵᱤᱱᱛᱤ ᱨᱮᱱᱟᱜ ᱡᱟᱦᱟᱸ ᱮᱛᱚᱦᱚᱵ ᱫᱚ ᱛᱮᱦᱮᱧ ᱠᱷᱚᱱ ᱥᱳ ᱯᱷᱟᱨ 60,000 ᱤᱭᱟᱨᱥ ᱞᱟᱦᱟ ᱨᱮᱱᱟᱜ ᱠᱟᱱᱟ᱾ 60,000 ᱵᱚᱪᱷᱚᱨ ᱞᱟᱦᱟ ᱠᱷᱚᱱ ᱚᱱᱟ ᱟᱹᱛᱩ ᱦᱮᱡ ᱟᱠᱟᱱᱟ ᱱᱚᱰᱮ᱾ ᱟᱨ ᱦᱤᱱᱫᱩ ᱫᱷᱚᱨᱚᱢ ᱨᱮᱱᱟᱜ ᱟᱹᱲᱟᱹ ᱱᱚᱣᱟ ᱠᱚ ᱟᱹᱛᱩ ᱦᱮᱡ ᱟᱠᱟᱱᱟ ᱛᱤᱱᱟᱹᱜ? ᱨᱟᱢᱟᱭᱚᱱ ᱢᱚᱦᱟᱵᱷᱟᱨᱚᱛ ᱚᱞ ᱟᱠᱟᱱᱟ ᱛᱤᱱᱟᱹᱜ ᱵᱟᱲᱟᱭᱟᱢ? ᱢᱚᱴᱮ 5,000 ᱵᱚᱪᱷᱚᱨ ᱦᱚᱸ ᱵᱟᱝ ᱦᱩᱭ ᱟᱠᱟᱱᱟ᱾ ᱡᱟᱦᱟᱸ ᱦᱤᱱᱫᱩ ᱫᱷᱚᱨᱚᱢ ᱨᱮᱱᱟᱜ ᱡᱟᱦᱟᱸ ᱵᱳᱭᱥᱱᱚᱵ ᱫᱷᱚᱨᱢᱚ ᱦᱩᱭ ᱟᱠᱟᱱ ᱫᱚ ᱛᱤᱱᱟᱹᱜ ᱦᱩᱭ ᱟᱠᱟᱱᱟ ᱵᱟᱲᱟᱭᱟᱢ? ᱪᱳᱭᱛᱚᱱᱭᱚ ᱫᱟᱜ ᱡᱚᱱᱢᱚ ᱯᱚᱨ ᱦᱩᱭ ᱟᱠᱟᱱᱟ᱾ 1,500 ᱵᱚᱪᱷᱚᱨ ᱟᱹᱣᱨᱤ ᱦᱩᱭᱩᱜᱼᱟ᱾ ᱛᱟᱦᱞᱮ ᱚᱠᱟᱨᱮ 60,000 ᱚᱠᱟᱨᱮ ᱟᱢ ᱠᱚᱢᱯᱮᱭᱟᱨ ᱮᱫᱟ, ᱱᱤᱛᱚᱜ ᱟᱹᱲᱟᱹᱢ ᱯᱟᱸᱡᱟᱭᱮᱫᱟ ᱱᱚᱰᱮ? ᱱᱩᱠᱩ ᱮᱠᱷᱚᱱᱳ ᱯᱩᱛᱷᱤ ᱯᱚᱛᱚᱵ ᱯᱟᱲᱦᱟᱣ ᱢᱮ, ᱯᱟᱲᱦᱟᱣ ᱠᱟᱛᱮ ᱵᱚᱭᱦᱟ ᱱᱚᱝᱠᱟᱱᱟᱜ ᱢᱤᱫᱴᱟᱝ ᱥᱚᱢᱟᱡᱽ ᱛᱟᱞᱟᱨᱮ ᱢᱤᱫᱴᱟᱝ ᱟᱵᱚ ᱫᱷᱚᱨᱚᱢ ᱨᱮᱱᱟᱜ ᱡᱟᱦᱟᱸ ᱜᱨᱚᱱᱛᱷᱚ, ᱡᱟᱦᱟᱸ ᱛᱟᱞᱟᱛᱮ ᱡᱟᱹᱛᱤ ᱵᱟᱧᱪᱟᱣ ᱢᱮᱱᱟᱜᱼᱟ, ᱚᱱᱟ ᱟᱞᱚᱢ ᱱᱤᱥᱲᱟᱹᱣ ᱛᱟᱵᱚᱱᱟ᱾ ᱢᱤᱫᱴᱟᱝ ᱦᱚᱸ ᱦᱤᱱᱫᱩ ᱫᱤᱠᱩ ᱵᱟᱢ ᱧᱮᱞ ᱠᱚᱣᱟ, ᱱᱩᱠᱩ ᱟᱠᱚ ᱜᱤᱛᱟ ᱥᱮ ᱯᱩᱨᱟᱱ ᱠᱚ ᱱᱤᱥᱲᱟᱹᱣ ᱮᱫᱟ᱾ ᱱᱩᱠᱩ ᱨᱮᱱ ᱟᱠᱚ ᱯᱩᱨᱟᱱ ᱨᱮᱱ ᱢᱚᱦᱟᱵᱷᱟᱨᱚᱛ ᱚᱠᱚᱭ ᱚᱞ ᱠᱮᱫᱟ? ᱜᱚᱱᱮᱥ ᱚᱞ ᱠᱟᱫᱟ᱾ ᱦᱤᱱᱫᱩ ᱛᱚᱢ ᱞᱟᱹᱭᱮᱫ ᱠᱟᱱᱟ, ᱦᱤᱱᱫᱩ ᱫᱷᱚᱨᱚᱢ ᱵᱟᱲᱟᱭ ᱥᱮ ᱵᱟᱝ ᱥᱚᱱᱫᱮᱦᱚ ᱢᱮᱱᱟᱜᱼᱟ᱾ ᱚᱠᱚᱭ ᱞᱟᱹᱭ ᱠᱮᱫᱟ? ᱱᱚᱣᱟ ᱫᱚ ᱵᱮᱫᱚᱵᱵᱮᱥ, ᱠᱨᱤᱥᱱᱚ ᱫᱚᱭᱯᱟᱭᱚᱱ ᱡᱟᱦᱟᱸᱭ ᱵᱮᱫᱮ ᱵᱮᱥᱟᱴ ᱵᱮᱫ ᱨᱮᱱᱟᱜ ᱵᱮᱠᱠᱷᱟ ᱠᱮᱫ ᱠᱷᱟᱹᱛᱤᱨ ᱛᱮ ᱵᱮᱫᱚᱵᱵᱮᱥ ᱠᱚ ᱢᱮᱛᱟᱭᱟ᱾ ᱠᱨᱤᱥᱱᱚ ᱫᱚᱭᱯᱟᱭᱚᱱᱮ ᱢᱮᱱ ᱠᱮᱫᱟ, ᱵᱨᱚᱦᱢᱟᱭ ᱢᱮᱛᱟ ᱫᱮᱭᱟ, ᱱᱚᱣᱟ ᱤᱧ ᱞᱟᱹᱭᱟᱹᱧ, ᱥᱤᱨᱡᱚᱱ ᱛᱚᱛᱛᱚᱧ ᱞᱟᱹᱭᱟ, ᱚᱞ ᱨᱮᱱ ᱦᱚᱲ ᱵᱟᱹᱧ ᱧᱟᱢᱮᱫ ᱠᱚᱣᱟ, ᱚᱠᱚᱭ ᱚᱞᱟ? ᱜᱚᱱᱮᱥ ᱮ ᱚᱞ ᱠᱮᱫᱟ᱾ ᱜᱚᱱᱮᱥ ᱮ ᱢᱮᱱ ᱠᱮᱫᱟ, ᱤᱧᱟᱹᱜ ᱠᱚᱞᱚᱢ ᱡᱮᱱᱚ ᱟᱞᱚ ᱛᱷᱤᱨᱚᱜ ᱢᱟ, ᱱᱚᱝᱠᱟ ᱟᱢ ᱫᱷᱟᱨᱟᱵᱟᱦᱤᱠ ᱞᱟᱹᱭ ᱦᱩᱭᱩᱜ ᱛᱟᱢᱟ᱾ ᱡᱩᱫᱤ ᱠᱚᱞᱚᱢᱤᱧ ᱛᱷᱤᱨᱟ, ᱛᱟᱦᱚᱞᱮ ᱠᱤᱱᱛᱩ ᱚᱞ ᱵᱚᱱᱫᱚᱜᱼᱟ᱾ ᱱᱩᱭ ᱜᱚᱱᱮᱥ ᱡᱟᱦᱟᱸ ᱚᱞ ᱠᱮᱫᱟ, ᱱᱩᱭᱟᱜ ᱵᱚᱦᱚᱜ ᱦᱩᱭᱩᱜ ᱠᱟᱱᱟ ᱦᱟᱹᱛᱤ ᱵᱚᱦᱚᱜ᱾ ᱦᱤᱱᱫᱩᱣᱟᱜ ᱢᱚᱱᱮ ᱨᱮ ᱛᱚ ᱢᱤᱫᱴᱟᱝ ᱠᱟᱛᱷᱟ ᱵᱟᱝ ᱦᱤᱡᱩᱜ ᱠᱟᱱᱟ ᱡᱮ ᱢᱤᱫᱴᱟᱝ ᱦᱚᱲᱟᱜ ᱪᱤᱠᱟᱹᱛᱮ ᱦᱟᱹᱛᱤ ᱵᱚᱦᱚᱜ ᱦᱩᱭ ᱫᱟᱲᱮᱭᱟᱜᱼᱟ᱾ ᱱᱚᱣᱟ ᱩᱱᱤ ᱦᱟᱹᱛᱤ ᱵᱚᱦᱚᱜ ᱦᱩᱭ ᱠᱟᱛᱮ ᱜᱮ ᱱᱩᱠᱩ ᱫᱚ ᱟᱠᱚ ᱦᱤᱱᱫᱩ ᱫᱷᱚᱨᱢᱚ ᱨᱮᱱᱟᱜ ᱱᱚᱣᱟ ᱦᱤᱱᱫᱤ ᱵᱚᱞᱚᱭ ᱨᱮ, ᱢᱚᱦᱟᱨᱟᱥᱴᱨᱚ ᱨᱮ ᱛᱤᱱ ᱢᱟᱨᱟᱝ ᱱᱚᱣᱟ ᱨᱮᱱᱟᱜ ᱤᱭᱟᱹ ᱛᱟᱠᱚ᱾ ᱥᱤᱫᱽᱫᱷᱤᱫᱟᱛᱟ ᱜᱚᱱᱮᱥᱟᱭ ᱱᱚᱢᱚ, ᱱᱩᱠᱩ ᱯᱨᱚᱛᱮᱠ ᱫᱤᱱ ᱱᱚᱝᱠᱟ ᱱᱚᱛᱩᱱ ᱠᱷᱟᱛᱟ ᱨᱮ ᱯᱚᱭᱞᱟ ᱵᱳᱭᱥᱟᱠᱷ ᱨᱮ ᱱᱚᱣᱟ ᱠᱚ ᱟᱨᱟᱫᱷᱚᱱᱟᱭᱟ, ᱚᱲᱟᱜ ᱨᱮ ᱜᱚᱱᱮᱥ ᱯᱩᱡᱟᱹ ᱢᱮᱱᱟᱜ ᱛᱟᱠᱚᱣᱟ᱾ ᱱᱩᱠᱩ ᱫᱚ ᱵᱟᱠᱚ ᱚᱠᱛᱟᱭᱮᱫᱟ ᱛᱚ᱾ ᱟᱢ ᱡᱚᱢᱥᱤᱢ ᱵᱤᱱᱛᱤ ᱥᱟᱥᱛᱨᱚ ᱠᱟᱛᱷᱟᱢ ᱚᱠᱛᱟᱭᱮᱫᱟ᱾ ᱱᱩᱠᱩ ᱛᱩᱲᱩᱠ ᱢᱮᱱᱟᱜ ᱠᱚ, ᱱᱩᱠᱩ ᱠᱚᱠᱷᱚᱱᱳ ᱜᱤᱛᱟ ᱨᱮᱱᱟᱜ ᱠᱟᱛᱷᱟ ᱵᱟᱠᱚ ᱚᱠᱛᱟ, ᱟᱠᱚᱣᱟᱜ ᱱᱚᱣᱟ ᱤᱭᱟᱹ ᱠᱟᱛᱷᱟ ᱵᱟᱠᱚ ᱚᱠᱛᱟᱭᱟ, ᱠᱳᱨᱟᱱ ᱨᱮᱱᱟᱜ ᱠᱟᱛᱷᱟ ᱵᱟᱠᱚ ᱚᱠᱛᱟᱭᱟ᱾ ᱮᱢᱚᱱ ᱠᱤ ᱮᱴᱟᱜ ᱢᱤᱫᱴᱟᱝ ᱫᱷᱚᱨᱚᱢ ᱠᱷᱚᱱᱟᱜ ᱟᱨ ᱢᱤᱫᱴᱟᱝ ᱫᱷᱚᱨᱚᱢ ᱨᱮᱱ ᱦᱚᱲ ᱟᱠᱚᱣᱟᱜ ᱫᱷᱚᱨᱚᱢ ᱜᱨᱚᱱᱛᱷᱚ ᱵᱟᱠᱚ ᱱᱤᱥᱲᱟᱹᱣ ᱛᱟᱠᱚᱣᱟ᱾ ᱱᱚᱣᱟ ᱜᱮ ᱢᱟᱱᱣᱟ ᱨᱮᱱᱟᱜ ᱫᱷᱚᱨᱚᱢ ᱠᱟᱱᱟ, ᱥᱚᱫᱜᱩᱱ ᱠᱟᱱᱟ᱾ ᱦᱤᱱᱫᱩ ᱛᱩᱲᱩᱠᱟᱜ ᱵᱟᱠᱚ ᱱᱤᱥᱲᱟᱹᱣᱟ, ᱡᱟᱦᱟᱸ ᱛᱤᱱᱟᱹᱜ ᱠᱚ ᱠᱟᱹᱭᱡᱟᱹ ᱠᱷᱟᱹᱯᱟᱹᱨᱤ᱾ ᱟᱨ ᱛᱩᱲᱩᱠ ᱠᱚ ᱦᱤᱱᱫᱩᱣᱟᱜ ᱵᱟᱠᱚ ᱱᱤᱥᱲᱟᱹᱣᱟ, ᱱᱩᱠᱩ ᱤᱥᱟᱹᱭᱟᱜ ᱵᱟᱠᱚ ᱱᱤᱥᱲᱟᱹᱣᱟ᱾ ᱟᱯᱟᱱ ᱟᱹᱯᱤᱱ ᱴᱷᱤᱠ ᱨᱮ ᱢᱮᱱᱟᱜ ᱠᱚᱣᱟ᱾ ᱟᱢ ᱫᱚ ᱦᱚᱲ ᱦᱚᱯᱚᱱ ᱦᱩᱭ ᱠᱟᱛᱮ ᱥᱟᱹᱨᱤ ᱫᱷᱚᱨᱚᱢ ᱨᱮᱢ ᱡᱟᱱᱟᱢ ᱟᱠᱟᱱᱟ, ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱴᱷᱮᱱᱮᱢ ᱥᱩᱯᱩᱨᱫ ᱟᱠᱟᱱᱟ, ᱫᱷᱚᱨᱚᱢ ᱴᱷᱮᱱᱮᱢ ᱥᱩᱯᱩᱨᱫ ᱟᱠᱟᱱᱟ, ᱪᱷᱟᱹᱴᱭᱟᱹᱨ ᱟᱠᱟᱫ ᱢᱮᱭᱟ ᱠᱚ᱾ ᱟᱵᱟᱨ ᱟᱢ ᱜᱮ ᱥᱟᱹᱨᱤ ᱫᱷᱚᱨᱚᱢ ᱮᱢ ᱱᱤᱥᱲᱟᱹᱣ ᱮᱫᱟ, ᱡᱟᱦᱟᱸ ᱨᱮᱢ ᱫᱩᱲᱩᱵ ᱟᱠᱟᱱᱟ, ᱚᱱᱟ ᱜᱮᱢ ᱵᱷᱩᱜᱟᱹᱜ ᱮᱫᱟ᱾ ᱥᱟᱹᱫᱷᱩ ᱨᱟᱢᱪᱟᱸᱫᱽ ᱢᱩᱨᱢᱩ ᱥᱚᱢᱟᱞᱳᱪᱚᱠ ᱠᱟᱱᱟ ᱟᱢ᱾ ᱤᱧ ᱟᱢ ᱥᱚᱸᱜᱮ ᱪᱮᱞᱮᱧᱡᱽ ᱤᱧ ᱮᱠᱥᱮᱯᱴ ᱠᱮᱫᱟ ᱡᱮ ᱟᱢ ᱡᱩᱫᱤ 60 ᱞᱟᱠᱷ ᱴᱟᱠᱟᱢ ᱮᱢ ᱫᱟᱲᱮᱭᱟᱜᱼᱟ, 60 ᱞᱟᱠᱷ ᱴᱟᱠᱟ ᱮᱢ ᱢᱮ, ᱫᱮᱱ ᱜᱤᱰᱤ ᱢᱮ, ᱫᱮᱱ ᱜᱟᱞᱢᱟᱨᱟᱣ ᱟᱞᱟᱝ᱾ ᱞᱟᱦᱟ ᱜᱤᱰᱤ ᱢᱮ, ᱛᱟᱨᱯᱚᱨ ᱞᱟᱝ ᱜᱟᱞᱢᱟᱨᱟᱣᱟ᱾ ᱤᱧ ᱡᱩᱫᱤᱢ ᱞᱟᱹᱭ ᱠᱷᱟᱱ ᱤᱧ 60 ᱞᱟᱠᱷ ᱴᱟᱠᱟ ᱫᱮᱥ ᱛᱟᱞᱮ ᱫᱤᱥᱚᱢ ᱛᱟᱞᱮᱧ ᱜᱤᱰᱤᱭᱟᱹᱧ, ᱤᱧᱟᱹᱜ ᱚᱱᱟ ᱠᱮᱯᱟᱥᱤᱴᱤ ᱢᱮᱱᱟᱜ ᱛᱤᱧᱟᱹ᱾ ᱱᱚᱣᱟ ᱠᱟᱛᱷᱟ ᱤᱧ ᱱᱚᱣᱟ ᱪᱮᱞᱮᱧᱡᱽ ᱮᱠᱥᱮᱯᱴ ᱮᱫᱟ᱾ ᱟᱢ 60 ᱞᱟᱠᱷ ᱴᱟᱠᱟ ᱫᱮ ᱜᱤᱰᱤ ᱢᱮ, ᱤᱧ ᱜᱤᱰᱤᱭᱟᱹᱧ, ᱫᱮᱥ ᱛᱟᱞᱮ ᱫᱤᱥᱚᱢ ᱛᱟᱞᱮ ᱱᱚᱣᱟ ᱠᱟᱛᱷᱟ ᱞᱟᱝ ᱛᱚᱧᱪᱚᱠᱟ᱾ ᱟᱨ ᱥᱟᱹᱫᱷᱩ ᱨᱟᱢᱪᱟᱸᱫᱽ ᱢᱩᱨᱢᱩ, ᱟᱢ ᱡᱮᱢ ᱚᱠᱛᱟᱭᱮ ᱠᱟᱱᱟ, ᱱᱚᱣᱟ ᱫᱤᱥᱚᱢ ᱛᱟᱞᱟ ᱟᱢ ᱠᱷᱚᱢᱟ ᱦᱟᱛᱟᱣ ᱦᱩᱭᱩᱜ ᱛᱟᱢᱟ᱾ ᱟᱢ ᱫᱮᱥ ᱛᱟᱞᱟ ᱫᱤᱥᱚᱢ ᱛᱟᱞᱟ ᱨᱮᱱ ᱢᱟᱹᱱᱢᱤ ᱴᱷᱮᱱ ᱠᱷᱚᱢᱟ ᱦᱟᱛᱟᱣ ᱦᱩᱭᱩᱜ ᱛᱟᱢᱟ, ᱛᱩᱞᱥᱤᱫᱟᱥ ᱥᱚᱨᱮᱱ᱾ ᱤᱧ ᱡᱟᱦᱟᱸᱧ ᱞᱟᱹᱭ ᱠᱟᱫᱟ, ᱵᱷᱩᱞ ᱠᱟᱛᱮᱧ ᱞᱟᱹᱭ ᱠᱟᱫᱟ, ᱤᱠᱟᱹ ᱠᱟᱹᱧ ᱯᱮ᱾ ᱟᱵᱚ ᱡᱟᱦᱟᱸᱭ ᱡᱟᱹᱛᱤ ᱢᱤᱫᱴᱟᱝ ᱡᱟᱹᱛᱤ ᱥᱚᱛᱛᱟᱭ ᱵᱟᱧᱪᱟᱣ ᱫᱚᱦᱚ ᱠᱟᱫᱟ, ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱚᱞ ᱠᱟᱛᱮ, ᱥᱟᱹᱨᱤ ᱫᱷᱚᱨᱚᱢ ᱞᱤᱴᱟᱹ ᱜᱚᱰᱮᱛ ᱚᱞ ᱠᱟᱛᱮ, ᱱᱚᱣᱟ ᱢᱚᱦᱟᱠᱚᱵᱤ ᱵᱮᱱᱟᱣ ᱠᱟᱫᱟ, ᱩᱱᱤ ᱞᱮᱠᱟ ᱢᱤᱫᱴᱟᱝ ᱪᱷᱚᱱᱫᱚ ᱜᱟᱵᱟᱱ ᱢᱮᱥᱮ ᱧᱮᱞᱮᱫ ᱢᱮᱭᱟ ᱞᱟᱝ, ᱩᱱᱤ ᱥᱟᱶ ᱠᱚᱢᱯᱮᱭᱟᱨᱚᱜ ᱠᱟᱱᱟ᱾ ᱟᱢ ᱥᱟᱹᱫᱷᱩ ᱨᱟᱢᱪᱟᱸᱫᱽ ᱢᱩᱨᱢᱩ ᱴᱷᱮᱱ ᱟᱢ ᱫᱮᱥ ᱛᱟᱞᱟ ᱫᱤᱥᱚᱢ ᱛᱟᱞᱟ ᱱᱚᱣᱟ ᱠᱷᱚᱢᱟ ᱠᱚᱭ ᱦᱩᱭᱩᱜ ᱛᱟᱢᱟ᱾ ᱟᱨ 60 ᱞᱟᱠᱷ ᱴᱟᱠᱟ ᱜᱤᱰᱤ ᱢᱮ ᱫᱮᱱ, ᱤᱧ 60 ᱞᱟᱠᱷ ᱴᱟᱠᱟᱧ ᱜᱤᱰᱤᱭᱮᱫᱟ᱾ ᱤᱧᱟᱹᱜ ᱠᱳᱴᱤ ᱴᱟᱠᱟ ᱥᱚᱢᱯᱚᱛᱛᱤ ᱢᱮᱱᱟᱜ ᱛᱤᱧᱟᱹ᱾ ᱟᱨ ᱱᱚᱣᱟ ᱠᱟᱛᱷᱟ᱾ ᱮᱸᱰᱮᱠᱷᱟᱱ ᱵᱚᱱ ᱟᱸᱡᱚᱢ ᱠᱮᱫᱟ ᱵᱚᱱ, ᱡᱟᱦᱟᱸ ᱫᱚ ᱛᱩᱞᱥᱤ ᱫᱟᱥ, ᱛᱟᱨᱯᱚᱨ ᱥᱚᱨᱮᱱ, ᱛᱩᱞᱥᱤ ᱫᱟᱥ ᱥᱚᱨᱮᱱ, ᱱᱩᱭ ᱫᱚ ᱟᱹᱰᱤ ᱵᱟᱹᱲᱤᱡ ᱮ ᱢᱮᱱ ᱠᱟᱫᱟ ᱱᱤᱭᱟᱹ ᱠᱟᱛᱷᱟ ᱤᱧ ᱢᱚᱱᱮᱭᱮᱫᱟ᱾ ᱪᱮᱫᱟᱜ ᱥᱮ ᱱᱚᱝᱠᱟᱱ ᱤᱫᱤ ᱠᱟᱛᱮ, ᱱᱚᱝᱠᱟᱱ ᱦᱚᱲᱟᱜ ᱠᱟᱛᱷᱟ ᱤᱫᱤ ᱠᱟᱛᱮ ᱥᱟᱱᱛᱟᱲᱤ ᱴᱩᱰᱩ ᱥᱚᱪᱚᱨᱟᱪᱚᱨ ᱨᱟᱠᱟᱵ ᱵᱟᱝ ᱨᱟᱠᱟᱵ ᱜᱮ, ᱡᱟᱦᱟᱸᱭ ᱛᱟᱭ ᱦᱚᱲᱟᱜ ᱱᱚᱰᱮ ᱠᱟᱛᱷᱟ ᱤᱫᱤ ᱠᱟᱛᱮ ᱨᱚᱯᱚᱲ ᱥᱮ ᱥᱟᱵ ᱨᱟᱠᱟᱵ ᱤᱪᱪᱷᱟᱹ ᱵᱟᱝ ᱦᱩᱭᱩᱜ ᱜᱮᱭᱟ᱾ ᱮᱱᱛᱮ ᱨᱮᱦᱚᱸ ᱢᱚᱱᱮ ᱦᱩᱭᱱᱟ ᱠᱟᱹᱴᱤᱡ ᱪᱩᱞᱩᱝ, ᱪᱮᱫᱟᱜ ᱥᱮ ᱱᱩᱭ ᱡᱩᱫᱤ ᱥᱟᱫᱷᱟᱨᱚᱱ ᱦᱚᱲ ᱵᱟᱝ ᱦᱩᱭ ᱠᱟᱛᱮ ᱢᱤᱫᱴᱮᱱ ᱵᱷᱟᱜᱮ ᱢᱤᱫᱴᱮᱱ ᱰᱤᱜᱽᱨᱤ ᱫᱷᱟᱨᱤ ᱥᱮ ᱰᱚᱠᱴᱚᱨᱮᱴ ᱠᱟᱱᱟᱭ, ᱱᱚᱝᱠᱟᱱ ᱦᱚᱲ ᱠᱚ ᱡᱟᱦᱟᱸᱭ ᱫᱚᱠᱚ ᱥᱮ ᱟᱞᱟᱫᱟ ᱵᱮᱯᱟᱨ, ᱱᱚᱝᱠᱟᱱ ᱦᱚᱲ, ᱡᱟᱦᱟᱸ ᱫᱚ ᱟᱵᱚ ᱵᱤᱥᱥᱚ ᱠᱚᱵᱤ ᱥᱮ ᱵᱚᱱ ᱢᱮᱛᱟᱭ ᱠᱟᱱᱟ ᱵᱚᱱ, ᱢᱚᱦᱟᱠᱚᱵᱤ ᱵᱚᱱ ᱢᱮᱛᱟᱭ ᱠᱟᱱᱟ, ᱥᱟᱹᱫᱷᱩ ᱨᱟᱢᱪᱟᱸᱫᱽ ᱢᱩᱨᱢᱩ, ᱱᱩᱭ ᱤᱫᱤ ᱠᱟᱛᱮ ᱡᱟᱦᱟᱸ ᱤᱭᱩᱱᱤᱵᱷᱟᱨᱥᱤᱴᱤ ᱨᱮ ᱟᱭᱢᱟ ᱦᱚᱲ ᱠᱚ ᱯᱟᱲᱦᱟᱜ ᱠᱟᱱᱟ ᱠᱚ, ᱱᱚᱝᱠᱟᱱ ᱦᱚᱲ ᱤᱫᱤ ᱠᱟᱛᱮ ᱵᱮᱵᱟᱹᱲᱤᱡ ᱠᱟᱛᱷᱟᱭ ᱨᱚᱲ ᱫᱟᱭ᱾ ᱟᱨ ᱱᱤᱛᱚᱝ ᱡᱟᱦᱟᱸᱭ ᱜᱩᱨᱩ ᱵᱟᱵᱟ ᱥᱚᱢᱟᱭ ᱠᱤᱥᱠᱩ ᱫᱮᱥ ᱫᱤᱥᱚᱢ ᱨᱮ ᱥᱟᱹᱨᱤ ᱫᱷᱚᱨᱚᱢ ᱠᱚ ᱢᱤᱫ ᱠᱟᱛᱚᱢ ᱨᱮᱱᱟᱜ ᱠᱟᱹᱢᱤ ᱦᱚᱨᱟᱭ ᱠᱟᱹᱢᱤ ᱠᱟᱱ ᱛᱟᱵᱚᱱᱟᱭ, ᱮᱵᱚᱝ ᱟᱭᱢᱟ ᱤᱱᱰᱤᱭᱟ ᱜᱚᱵᱷᱢᱮᱱᱴ ᱥᱮ ᱨᱟᱡᱽᱡᱚ ᱥᱚᱨᱠᱟᱨ ᱫᱟᱨᱟ ᱟᱭᱢᱟ ᱥᱤᱨᱯᱟᱹ ᱛᱮ ᱦᱟᱢᱮᱴᱤᱭᱟᱹ ᱠᱟᱱᱟᱭ, ᱮᱵᱚᱝ ᱟᱭᱢᱟ ᱯᱩᱛᱷᱤ ᱜᱮ ᱟᱭᱢᱟ ᱠᱚᱞᱮᱡᱽ ᱥᱛᱚᱨ ᱥᱮ ᱵᱤᱥᱥᱚᱵᱤᱫᱽᱫᱟᱞᱚᱭ ᱥᱛᱚᱨ ᱨᱮᱦᱚᱸ ᱠᱚ ᱯᱟᱲᱦᱟᱣᱮᱫ ᱛᱟᱭᱟ ᱠᱚ ᱥᱮ ᱱᱤᱭᱟᱹ ᱯᱩᱛᱷᱤ ᱠᱚ ᱯᱟᱲᱦᱟᱣ, ᱚᱱᱟ ᱯᱩᱛᱷᱤ ᱥᱟᱵᱡᱮᱠᱴ ᱢᱮᱱᱟᱜᱼᱟ ᱚᱱᱟ᱾ ᱱᱤᱭᱟᱹ ᱤᱫᱤ ᱠᱟᱛᱮ ᱠᱟᱹᱴᱤᱡ ᱪᱩᱞᱩᱝ ᱜᱩᱨᱩ ᱵᱟᱵᱟ ᱠᱟᱹᱴᱤᱡ ᱵᱟᱨᱭᱟ ᱯᱩᱛᱷᱤ ᱨᱮᱱᱟᱜ ᱪᱮᱫ ᱟᱢᱟᱜ ᱡᱟᱦᱟᱸ ᱯᱩᱛᱷᱤ ᱠᱚ ᱠᱚᱞᱮᱡᱽ ᱨᱮ, ᱡᱟᱦᱟᱸ ᱫᱚ ᱯᱟᱲᱦᱟᱜ ᱠᱟᱱᱟ ᱠᱚ, ᱚᱱᱟ ᱡᱩᱫᱤ ᱢᱤᱫ ᱵᱟᱨ ᱠᱟᱛᱷᱟ ᱢᱮᱱ ᱠᱟᱹᱴᱤᱡ ᱠᱷᱟᱴᱚ ᱛᱮ ᱠᱷᱟᱡ᱾ ᱦᱮᱸ, ᱞᱟᱹᱭ ᱫᱤᱧ, ᱠᱟᱛᱷᱟ ᱦᱩᱭᱩᱜ ᱠᱟᱱᱟ, ᱤᱧ ᱫᱚ ᱱᱤᱡᱮᱨᱟᱜ ᱠᱟᱛᱷᱟ ᱦᱚᱲ ᱴᱷᱮᱱ ᱞᱟᱹᱴᱤᱡ ᱠᱟᱛᱮ ᱞᱟᱹᱭ ᱨᱮᱱᱟᱜ ᱫᱚ ᱵᱟᱹᱧ ᱞᱟᱹᱭ ᱜᱮᱭᱟ᱾ ᱮᱱᱦᱚᱸ ᱱᱚᱣᱟ ᱠᱟᱛᱷᱟ ᱯᱨᱚᱥᱚᱝᱜᱚ ᱨᱮ ᱡᱚᱠᱷᱚᱱ ᱦᱩᱭᱩᱜ ᱠᱟᱱᱟ, ᱡᱚᱠᱷᱚᱱ ᱱᱚᱣᱟ ᱫᱤᱥᱚᱢ ᱛᱟᱞᱟ ᱨᱮ ᱢᱤᱫᱴᱟᱝ ᱠᱩᱠᱞᱤ ᱨᱟᱠᱟᱵ ᱠᱟᱱᱟ, ᱱᱚᱣᱟᱧ ᱞᱟᱹᱭᱫᱟ᱾ ᱤᱧ ᱫᱚ ᱢᱤᱫᱴᱟᱝ ᱴᱮᱜᱳᱨ ᱞᱤᱴᱟᱨᱮᱪᱟᱨ ᱮᱣᱟᱨᱰ 2010, 2010 ᱥᱟᱞ ᱨᱮ ᱨᱚᱵᱤᱱᱫᱨᱚᱱᱟᱛᱷ ᱟᱜ 150ᱛᱚᱢᱚ, 150 ᱡᱚᱱᱢᱚ ᱥᱚᱛᱚ ᱵᱟᱨᱥᱤᱠᱤ ᱨᱮ, ᱥᱟᱨᱫᱷᱚ ᱥᱚᱛᱚ ᱵᱟᱨᱥᱤᱠᱤ ᱨᱮ ᱵᱷᱟᱨᱚᱛ ᱨᱮᱱᱟᱜ ᱟᱴᱴᱤ ᱞᱮᱝᱜᱩᱭᱮᱡᱽ ᱪᱮᱛᱟᱱ ᱨᱮ ᱥᱤᱨᱯᱟᱹ ᱦᱮᱡ ᱟᱠᱟᱱᱟ, ᱚᱱᱟ ᱫᱚ ᱠᱳᱨᱤᱭᱟ ᱠᱷᱚᱱᱟᱜ ᱦᱮᱡ ᱟᱠᱟᱱᱟ᱾ ᱱᱚᱣᱟ ᱥᱤᱨᱯᱟᱹ ᱨᱮᱱᱟᱜ ᱧᱩᱛᱩᱢ ᱦᱩᱭᱩᱜ ᱠᱟᱱᱟ ᱴᱮᱜᱳᱨ ᱞᱤᱴᱟᱨᱮᱪᱟᱨ ᱮᱣᱟᱨᱰ 2010᱾ ᱤᱧᱟᱹᱜ ᱥᱟᱱᱛᱟᱲᱤ ᱪᱮᱛᱟᱱ ᱨᱮ ᱤᱧᱟᱹᱜ ᱯᱩᱛᱷᱤ ᱧᱟᱢ ᱠᱟᱫᱟ, ᱱᱟᱢᱟᱞᱤᱭᱟᱹ ᱧᱩᱛᱩᱢᱟᱱ ᱢᱤᱫᱴᱟᱝ ᱜᱟᱢ ᱠᱟᱹᱦᱱᱤ᱾ ᱡᱟᱦᱟᱸ ᱱᱟᱢᱟᱞᱤᱭᱟᱹ ᱱᱚᱣᱟ ᱜᱟᱢ ᱠᱟᱹᱦᱱᱤ ᱛᱮᱦᱮᱧ ᱱᱚᱣᱟ ᱢᱮᱫᱽᱱᱤᱯᱩᱨ ᱨᱮᱱᱟᱜ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱᱟᱜ ᱯᱟᱴᱷᱚ ᱥᱩᱪᱤ ᱠᱟᱱᱟ᱾ ᱤᱧᱟᱹᱜ ᱯᱩᱛᱷᱤ ᱚᱞ ᱢᱮᱱᱟᱜ ᱨᱚᱛᱚᱱ, ᱢᱤᱫᱴᱟᱝ ᱠᱤᱥᱳᱨ ᱩᱯᱚᱱᱱᱟᱥ ᱠᱟᱱᱟ, ᱜᱟᱢ ᱠᱟᱹᱦᱱᱤ ᱠᱟᱱᱟ᱾ ᱱᱚᱣᱟ ᱯᱟᱲᱦᱟᱣ ᱦᱩᱭᱩᱜᱼᱟ ᱵᱚᱨᱫᱷᱚᱢᱟᱱ ᱤᱭᱩᱱᱤᱵᱷᱟᱨᱥᱤᱴᱤ ᱨᱮ᱾ ᱤᱧᱟᱹᱜ ᱢᱤᱫᱴᱟᱝ ᱚᱱᱟ ᱨᱚᱛᱚᱱ ᱨᱮᱱᱟᱜ ᱫᱤᱛᱤᱭᱚ ᱯᱟᱨᱴ ᱢᱮᱱᱟᱜᱼᱟ, ᱠᱷᱮᱨᱣᱟᱞ ᱥᱟᱶᱛᱟ ᱨᱮ ᱨᱚᱛᱚᱱ᱾ ᱱᱚᱣᱟ ᱨᱮ ᱵᱤᱨ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱᱟᱜ ᱥᱤᱞᱮᱵᱟᱥ ᱠᱟᱱᱟ᱾ ᱤᱧ ᱱᱚᱰᱮᱱᱤᱡ ᱯᱚᱥᱪᱤᱢ ᱵᱚᱝᱜᱚ ᱨᱟᱡᱽᱡᱚ ᱥᱚᱨᱠᱟᱨ ᱤᱧᱟᱹᱜ ᱱᱚᱣᱟ ᱥᱟᱦᱤᱛᱛᱚ ᱠᱟᱹᱢᱤ ᱠᱚ ᱧᱮᱞ ᱠᱟᱛᱮ ᱠᱚᱵᱤ ᱥᱟᱨᱚᱫᱟ ᱯᱨᱚᱥᱟᱫᱽ ᱠᱤᱥᱠᱩ ᱮᱣᱟᱨᱰ 1917 ᱥᱟᱞ ᱨᱮ ᱱᱩᱭ ᱥᱤᱨᱯᱟᱹᱭ ᱮᱢ ᱠᱟᱣᱫᱤᱧᱟ᱾ ᱤᱧ ᱵᱷᱟᱨᱚᱛ ᱨᱮ ᱱᱚᱜᱼᱚ ᱫᱷᱚᱨᱚᱢ ᱠᱚᱨᱚᱢ ᱤᱧ ᱠᱟᱹᱢᱤ ᱠᱷᱟᱹᱛᱤᱨ ᱛᱮ, ᱱᱚᱜᱼᱚ ᱯᱩᱛᱷᱤ ᱯᱚᱛᱚᱵ ᱤᱧ ᱚᱞ ᱠᱷᱟᱹᱛᱤᱨ ᱛᱮ, ᱪᱟᱨᱪᱟᱣ ᱠᱷᱟᱹᱛᱤᱨ ᱛᱮ, ᱯᱚᱥᱪᱤᱢ ᱵᱚᱝᱜᱚ ᱥᱚᱨᱠᱟᱨ ᱨᱮᱱᱟᱜ ᱠᱟᱞᱪᱟᱨᱟᱞ ᱮᱯᱷᱮᱭᱟᱨᱥ ᱡᱟᱦᱟᱸ ᱢᱮᱱᱟᱜ ᱫᱚ, INC, Information and Cultural Affair, ᱛᱚᱛᱛᱷᱚ ᱥᱚᱝᱥᱠᱨᱤᱛᱤ ᱫᱚᱯᱛᱚᱨ ᱛᱚᱨᱚᱯ ᱠᱷᱚᱱᱟᱜ ᱯᱚᱱᱰᱤᱛ ᱨᱚᱜᱷᱩᱱᱟᱛᱷ ᱢᱩᱨᱢᱩ ᱮᱣᱟᱨᱰ ᱤᱧᱟᱹᱜ ᱵᱚᱦᱚᱜ ᱨᱮᱠᱚ ᱩᱱᱠᱩ ᱠᱚ ᱞᱟᱫᱮ ᱟᱠᱟᱫᱟ᱾ ᱱᱚᱣᱟ ᱢᱤᱫᱴᱟᱝ ᱥᱤᱨᱯᱟᱹ ᱨᱮᱱᱟᱜ ᱜᱚᱱᱚᱝ ᱦᱩᱭᱩᱜ ᱠᱟᱱᱟ 1 ᱞᱟᱠᱷ ᱴᱟᱠᱟ ᱠᱟᱛᱮ᱾ ᱱᱤᱭᱟᱹ ᱵᱮᱜᱚᱨ ᱤᱧᱟᱹᱜ ᱟᱨᱚ ᱱᱚᱜᱼᱚ ᱱᱚᱝᱠᱟ ᱡᱟᱦᱟᱸ ᱟᱨᱚ ᱯᱩᱛᱷᱤ ᱢᱮᱱᱟᱜᱼᱟ, ᱵᱤᱥᱥᱚ ᱫᱚᱨᱵᱟᱨ ᱨᱮ ᱤᱧᱟᱹᱜ ᱚᱞ ᱡᱮᱱᱟᱨᱮᱞ ᱮᱰᱩᱠᱮᱥᱚᱱ ᱯᱩᱛᱷᱤ ᱢᱮᱱᱟᱜᱼᱟ᱾ ᱤᱧᱟᱹᱜ ᱮᱠᱮᱱ ᱡᱚᱢᱥᱤᱢ ᱵᱤᱱᱛᱤ ᱫᱚ, ᱡᱚᱢᱥᱤᱢ ᱵᱤᱱᱛᱤ ᱨᱟᱹᱯᱩᱫ ᱠᱟᱛᱮ ᱤᱧᱟᱹᱜ ᱴᱳᱴᱟᱞ ᱯᱨᱚᱰᱟᱠᱥᱚᱱ ᱥᱚᱝᱠᱷᱟ ᱦᱩᱭᱩᱜ ᱠᱟᱱᱟ 22᱾ 22ᱴᱤ ᱯᱩᱛᱷᱤ, ᱯᱨᱚᱛᱛᱮᱠᱴᱤ ᱯᱩᱛᱷᱤ ᱨᱮ 1 ᱞᱟᱠᱷ ᱴᱟᱠᱟ ᱠᱚᱢ ᱠᱷᱚᱨᱪᱟ ᱵᱟᱹᱱᱩᱜᱼᱟ᱾ ᱢᱤᱫᱴᱟᱝ ᱢᱤᱫᱴᱟᱝ ᱯᱩᱛᱷᱤ ᱢᱚᱴᱟ ᱯᱩᱛᱷᱤ ᱠᱟᱱᱟ᱾ ᱛᱟᱦᱞᱮ ᱤᱱᱟᱹᱜ ᱥᱚᱢᱟᱡᱽ ᱨᱮ ᱮᱢ ᱠᱟᱛᱮ, ᱥᱳᱥᱟᱭᱴᱤ ᱨᱮ ᱮᱢ ᱠᱟᱛᱮ, ᱥᱳᱥᱟᱭᱴᱤ ᱨᱮ ᱠᱟᱹᱢᱤᱧ ᱟᱬᱜᱚ ᱟᱠᱟᱱᱟ᱾ ᱱᱚᱣᱟ ᱯᱩᱛᱷᱤᱧ ᱜᱟᱵᱟᱱ ᱟᱠᱟᱫᱟ᱾ ᱟᱹᱰᱤ ᱥᱮᱬᱟ ᱥᱮᱬᱟ ᱦᱚᱲ ᱦᱚᱸ ᱱᱚᱣᱟ ᱯᱩᱛᱷᱤ ᱥᱚᱢᱟᱞᱳᱪᱚᱱᱟ, ᱡᱟᱦᱟᱸᱭ ᱠᱚ ᱯᱚᱱᱰᱤᱛ ᱠᱟᱱᱟ ᱠᱚ, ᱱᱩᱠᱩ ᱥᱚᱢᱟᱞᱳᱪᱚᱱᱟ ᱱᱚᱣᱟ ᱪᱮᱛᱟᱱ ᱚᱠᱛᱟ ᱨᱮᱱᱟᱜ ᱱᱚᱣᱟ ᱚᱠᱚᱭᱟᱜ ᱦᱚᱸ ᱱᱚᱝᱠᱟ ᱤᱭᱟᱹ ᱵᱟᱝ ᱦᱩᱭ ᱠᱟᱱᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱚᱠᱛᱟ ᱨᱮᱱᱟᱜ ᱚᱱᱟ ᱚᱠᱚᱭᱟᱜ ᱵᱟᱝ ᱦᱩᱭ ᱠᱟᱱᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱚᱛᱚ PhD ᱫᱟᱠᱚ ᱱᱩᱭᱟᱜ ᱛᱷᱤᱥᱤᱥ ᱪᱮᱛᱟᱱ ᱨᱮ, ᱛᱷᱤᱭᱳᱨᱤ ᱪᱮᱛᱟᱱ ᱨᱮ᱾ ᱛᱟᱦᱞᱮ ᱚᱱᱟ ᱡᱟᱭᱜᱟ ᱨᱮ ᱱᱚᱣᱟ ᱟᱢ ᱱᱚᱣᱟ ᱡᱟᱦᱟᱸ ᱠᱟᱛᱷᱟᱧ ᱢᱮᱱ ᱮᱫᱟ, ᱱᱚᱣᱟ ᱫᱚ ᱢᱤᱫᱴᱟᱝ ᱢᱩᱨᱠᱷᱚᱣᱟᱜ ᱯᱚᱞᱟᱯ ᱠᱟᱱᱟ᱾ ᱱᱚᱣᱟ ᱫᱚ ᱠᱳᱱᱳ ᱵᱩᱫᱽᱫᱷᱤᱡᱤᱵᱤ ᱦᱚᱲᱟᱜ ᱱᱚᱣᱟ ᱟᱹᱭᱠᱟᱹᱣ ᱟᱹᱱᱟᱹᱭᱠᱟᱹᱣ ᱨᱮᱱᱟᱜ ᱯᱚᱞᱟᱯ ᱫᱚ ᱵᱟᱝ ᱠᱟᱱᱟ᱾ ᱛᱚ ᱡᱟᱭᱦᱳᱠ, ᱡᱚᱠᱷᱚᱱ ᱱᱚᱝᱠᱟᱱᱟᱜ ᱠᱟᱛᱷᱟ ᱟᱡ ᱦᱮᱡ ᱮᱱᱟ, ᱚᱱᱟ ᱠᱟᱛᱷᱟ ᱮᱱᱦᱚᱸ ᱤᱧᱟᱹᱜ ᱣᱮᱴ ᱤᱧ ᱞᱟᱹᱭ ᱠᱮᱫᱟ᱾ ᱟᱨ ᱟᱡ 60 ᱞᱟᱠᱷ ᱴᱟᱠᱟ ᱜᱤᱰᱤ ᱢᱟ, ᱤᱧ 60 ᱞᱟᱠᱷ ᱴᱟᱠᱟᱧ ᱜᱤᱰᱤᱭᱮᱫᱟ᱾ ᱱᱚᱣᱟ ᱪᱮᱞᱮᱧᱡᱽ ᱢᱚᱪᱟᱛᱮ ᱪᱮᱞᱮᱧᱡᱽ ᱫᱚ ᱵᱟᱝ ᱦᱩᱭᱩᱜᱼᱟ, ᱴᱟᱠᱟ ᱜᱤᱰᱤ ᱦᱩᱭᱩᱜᱼᱟ᱾ ᱞᱟᱹᱭ ᱜᱤᱰᱤ ᱜᱚᱫ ᱠᱟᱹᱫᱟᱹᱧ, ᱵᱮᱥ᱾ ᱢᱟ ᱚᱱᱟ ᱤᱧ ᱪᱮᱞᱮᱧᱡᱽ ᱤᱧ ᱮᱠᱥᱮᱯᱴ ᱠᱮᱫᱟ᱾ ᱴᱷᱤᱠ᱾ ᱟᱪᱪᱷᱟ, ᱱᱤᱭᱟᱹ ᱢᱟ ᱠᱟᱛᱷᱟ ᱫᱚ ᱤᱧ ᱩᱱᱟᱹᱜ ᱵᱟᱰᱟᱭ ᱵᱟᱝ ᱛᱟᱦᱮᱸ ᱞᱮᱱ ᱛᱤᱧᱟᱹ, ᱡᱟᱦᱟᱸ ᱤᱭᱩᱱᱤᱵᱷᱟᱨᱥᱤᱴᱤ ᱠᱚᱨᱮ ᱟᱢᱟᱜ ᱯᱩᱛᱷᱤ ᱯᱟᱲᱦᱟᱜ ᱠᱟᱱᱟ ᱠᱚ, ᱡᱟᱦᱟᱸ ᱫᱚ ᱟᱹᱰᱤ ᱫᱟᱢᱟᱱ ᱩᱭᱦᱟᱹᱨ ᱵᱷᱟᱵᱽᱱᱟ ᱠᱟᱱᱟ ᱥᱮ ᱫᱟᱢᱟᱱ ᱢᱤᱫᱴᱮᱱ ᱜᱚᱢᱠᱮ ᱢᱤᱫᱴᱮᱱ ᱟᱹᱰᱤ ᱢᱟᱨᱟᱝ ᱢᱤᱫᱴᱮᱱ ᱠᱟᱹᱢᱤ ᱠᱟᱱᱟ᱾ ᱱᱤᱭᱟᱹ ᱫᱚ ᱥᱟᱹᱨᱤᱜᱮ ᱟᱢᱟᱜ ᱯᱩᱛᱷᱤ ᱤᱭᱩᱱᱤᱵᱷᱟᱨᱥᱤᱴᱤ ᱠᱚ ᱯᱟᱲᱦᱟᱣ ᱫᱟᱠᱚ ᱥᱮ ᱯᱟᱲᱦᱟᱜ ᱠᱟᱱᱟ ᱠᱚ, ᱚᱱᱟ ᱨᱮ ᱥᱤᱞᱮᱵᱟᱥ ᱨᱮ ᱢᱮᱱᱟᱜᱼᱟ᱾ ᱮᱱᱠᱷᱟᱱ ᱱᱚᱝᱠᱟᱱ ᱦᱚᱲ ᱟᱢᱟᱜ ᱤᱫᱤ ᱠᱟᱛᱮ ᱱᱚᱝᱠᱟ ᱠᱚ ᱵᱮᱵᱟᱹᱲᱤᱡ ᱥᱮ ᱵᱟᱝ ᱡᱚᱛᱷᱟᱛ ᱦᱚᱲ ᱠᱚ ᱨᱚᱲ ᱫᱟᱠᱚ, ᱮᱱᱛᱮ ᱨᱮᱦᱚᱸ ᱢᱤᱫ ᱵᱟᱨ ᱠᱟᱛᱷᱟ ᱟᱨᱚ ᱠᱩᱠᱞᱤ ᱱᱚᱝᱠᱟ ᱱᱤᱭᱟᱹ ᱛᱟᱞᱟᱧ ᱥᱚᱸᱜᱮᱜᱼᱟ᱾ ᱟᱢ ᱛᱚ ᱢᱟᱹᱡᱷᱤ ᱛᱷᱟᱱ ᱡᱟᱦᱮᱨ ᱛᱷᱟᱱ ᱵᱮᱨᱮᱫ ᱮᱫᱟᱢ ᱫᱮᱥ ᱫᱤᱥᱚᱢ ᱫᱟᱬᱟ ᱠᱟᱛᱮ, ᱚᱠᱟ ᱨᱮᱦᱚᱸ ᱱᱚᱝᱠᱟ ᱦᱤᱱᱫᱩ ᱵᱚᱸᱜᱟ, ᱥᱤᱵ ᱥᱮ ᱫᱩᱨᱜᱟ ᱥᱮ ᱠᱟᱞᱤ ᱥᱮ ᱥᱚᱨᱚᱥᱚᱛᱤ ᱥᱮ ᱜᱚᱱᱮᱥ, ᱱᱚᱝᱠᱟ ᱡᱟᱦᱮᱨ ᱛᱷᱟᱱ ᱵᱮᱨᱮᱫ ᱨᱮ ᱱᱚᱝᱠᱟ ᱵᱚᱸᱜᱟᱢ ᱵᱟᱠᱷᱮᱲ ᱟᱠᱚ ᱠᱟᱱᱟ ᱥᱮ ᱛᱷᱟᱯᱚᱱᱮᱫ ᱠᱚᱣᱟ, ᱱᱚᱝᱠᱟ ᱠᱳᱱᱳ ᱫᱤᱥᱟᱹᱣ ᱠᱟᱱᱟ? ᱱᱚᱝᱠᱟ ᱛᱚ 50-60 ᱪᱮᱛᱟᱱ ᱡᱟᱦᱮᱨ ᱵᱚᱱ ᱵᱮᱨᱮᱫ ᱠᱟᱜ ᱛᱟᱵᱚᱱ ᱨᱮᱦᱚᱸ, ᱱᱚᱝᱠᱟ ᱠᱚᱨᱮ ᱦᱚᱸ ᱵᱮᱨᱮᱫ ᱠᱟᱜ ᱛᱟᱵᱚᱱᱟ, ᱱᱤᱭᱟᱹ ᱵᱟᱰᱟᱭ ᱥᱟᱱᱟᱧ ᱠᱟᱱᱟ᱾ ᱵᱟᱝ, ᱵᱟᱝ, ᱚᱱᱟ ᱫᱚ ᱠᱟᱛᱷᱟ ᱦᱩᱭᱩᱜ ᱠᱟᱱᱟ, ᱤᱧ ᱫᱚ ᱜᱨᱟᱥᱨᱩᱴ ᱨᱤᱧ ᱠᱟᱹᱢᱤᱭᱟ᱾ ᱡᱟᱦᱟᱸᱭ ᱵᱟᱭ ᱠᱟᱹᱢᱤᱭᱟ, ᱪᱮᱛᱟᱱ ᱨᱮ ᱫᱩᱲᱩᱵ ᱠᱟᱛᱮ ᱱᱩᱭ ᱫᱚ ᱢᱤᱫᱴᱟᱝ ᱠᱟᱛᱷᱟᱭ ᱯᱟᱲᱟᱜ ᱢᱚᱪᱟ ᱟᱲᱟᱜ ᱜᱤᱰᱤ ᱜᱚᱫ ᱠᱟᱫᱟ, ᱠᱟᱹᱢᱤ ᱨᱮ ᱛᱚ ᱱᱩᱠᱩ ᱫᱚ ᱵᱟᱹᱱᱩᱜ ᱠᱚᱣᱟ᱾ ᱤᱧ ᱫᱚ ᱥᱟᱹᱨᱤ ᱫᱷᱚᱨᱚᱢ ᱨᱮᱱᱟᱜ ᱡᱟᱦᱮᱨ ᱛᱷᱟᱱ, ᱢᱟᱹᱡᱷᱤ ᱛᱷᱟᱱ ᱵᱮᱨᱮᱫ ᱨᱮᱱ ᱦᱚᱲ ᱠᱟᱹᱱᱟᱹᱧ᱾ ᱡᱚᱠᱷᱚᱱ ᱜᱮ ᱡᱟᱦᱮᱨ ᱛᱷᱟᱱ ᱵᱮᱨᱮᱫᱚᱜ ᱠᱟᱱᱟ, ᱵᱟᱦᱟ ᱦᱩᱭᱩᱜ ᱠᱟᱱᱟ, ᱟᱵᱟᱨ ᱢᱟᱜ ᱢᱚᱬᱮ, ᱢᱚᱬᱮ ᱥᱮᱨᱢᱟ ᱚᱱᱛᱚᱨ ᱢᱟᱜ ᱢᱚᱬᱮ ᱦᱩᱭᱩᱜ ᱠᱟᱱᱟ, ᱥᱟᱱᱟᱢ ᱫᱤᱥᱚᱢ ᱵᱚᱸᱜᱟ ᱠᱚ ᱱᱟᱣᱟ ᱱᱟᱣᱟ ᱥᱟᱫᱚᱢ ᱨᱮᱠᱚ ᱟᱬᱜᱚᱱ ᱠᱟᱱᱟ᱾ ᱱᱩᱠᱩ ᱫᱚ ᱠᱳᱱᱳ ᱡᱮ ᱢᱳᱴᱤᱵᱷᱮᱴᱮᱰ, ᱡᱮ ᱡᱟᱦᱟᱸᱭ ᱠᱚ ᱯᱟᱹᱦᱤᱞ ᱫᱚᱠᱚ ᱨᱩᱢ ᱨᱮᱱᱟᱜ ᱤᱭᱟᱹ ᱠᱟᱱᱟ ᱠᱚ, ᱯᱟᱹᱨᱠᱟᱹᱣ ᱦᱚᱲ ᱠᱟᱱᱟ ᱠᱚ, ᱚᱡᱷᱟ ᱫᱩᱲᱩᱵ ᱦᱚᱲ ᱠᱟᱱᱟ, ᱚᱱᱠᱟᱱ ᱦᱚᱲ ᱫᱚ ᱵᱟᱝ᱾ ᱱᱟᱣᱟ ᱱᱟᱣᱟ ᱜᱤᱫᱽᱨᱟᱹ ᱴᱷᱮᱱ, ᱠᱟᱹᱴᱤᱡ ᱠᱟᱹᱴᱤᱡ ᱜᱤᱫᱽᱨᱟᱹ ᱴᱷᱮᱱ, ᱡᱟᱦᱟᱸᱭ ᱴᱷᱮᱱ ᱱᱚᱣᱟ ᱠᱚᱱᱥᱮᱯᱥᱚᱱ ᱜᱮ, ᱫᱷᱟᱨᱚᱱᱟ ᱜᱮ ᱵᱟᱹᱱᱩᱜᱼᱟ, ᱚᱱᱠᱟᱱ ᱦᱚᱲ ᱴᱷᱮᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱜᱚᱸᱥᱟᱭ ᱮᱨᱟ, ᱱᱩᱠᱩ ᱵᱚᱸᱜᱟ ᱠᱚ ᱥᱮᱴᱮᱨ ᱠᱟᱛᱮ ᱱᱩᱠᱩ ᱠᱚ ᱥᱟᱹᱨᱤ ᱞᱟᱹᱭᱚᱜ ᱠᱟᱱᱟ ᱱᱚᱣᱟ ᱠᱟᱛᱷᱟ᱾ ᱤᱧ ᱫᱚ ᱩᱱᱟᱹᱜ ᱨᱚᱠᱚᱢ ᱜᱮ ᱥᱮᱨᱮᱧ ᱤᱧ ᱞᱟᱹᱭ ᱫᱟᱲᱮᱭᱟᱜᱼᱟ᱾ ᱱᱚᱣᱟ ᱥᱮᱨᱮᱧ ᱛᱮ ᱱᱚᱣᱟ ᱡᱟᱦᱟᱸ ᱵᱚᱸᱜᱟ ᱥᱚᱸᱜᱮ ᱚᱱᱟ ᱠᱟᱛᱷᱟ ᱡᱳᱜᱽ ᱢᱮᱱᱟᱜᱼᱟ᱾ ᱡᱟᱦᱟᱸᱭ ᱦᱚᱲ ᱠᱚ ᱱᱚᱣᱟ ᱠᱚ ᱢᱟᱱᱮ ᱦᱚᱲᱢᱚ ᱦᱟᱞᱠᱟ ᱜᱮᱛᱟ ᱠᱚ, ᱱᱚᱣᱟ ᱥᱮᱨᱮᱧ ᱛᱟᱦᱮᱸ ᱞᱮᱱᱠᱷᱟᱱ ᱠᱚ ᱱᱩᱠᱩ ᱵᱟᱠᱚ ᱛᱷᱤᱨ, ᱵᱟᱠᱚ ᱛᱟᱦᱮᱸ ᱫᱟᱲᱮᱭᱟᱜᱼᱟ, ᱵᱷᱚᱨᱚᱜ ᱟᱠᱚ᱾ ᱟᱵᱚ ᱵᱷᱚᱨ ᱨᱮᱱᱟᱜ ᱵᱳᱭᱥᱤᱥᱴᱚ ᱦᱩᱭᱩᱜ ᱠᱟᱱᱟ, ᱡᱟᱦᱟᱸᱭ ᱠᱚ ᱵᱷᱚᱨᱚᱜ ᱟᱠᱚ ᱱᱩᱠᱩ ᱩᱞᱴᱟᱹ ᱫᱷᱟᱨᱮ ᱛᱮ ᱵᱟᱠᱚ ᱟᱹᱪᱩᱨᱚᱜᱼᱟ, ᱱᱩᱠᱩ ᱢᱮᱫ ᱵᱟᱠᱚ ᱠᱚᱭᱚᱜᱟ, ᱡᱟᱹᱯᱤᱫ ᱨᱮᱠᱚ ᱛᱟᱦᱮᱱᱟ᱾ ᱱᱩᱠᱩ ᱫᱚ ᱡᱟᱦᱟᱸ ᱥᱮᱫ ᱛᱮ ᱱᱟᱦᱮᱞ ᱟᱹᱪᱩᱨᱚᱜᱼᱟ ᱚᱱᱠᱟ ᱛᱮᱠᱚ ᱟᱹᱪᱩᱨᱚᱜᱼᱟ᱾ ᱡᱟᱦᱟᱸ ᱞᱮᱠᱟᱛᱮ ᱫᱷᱟᱹᱨᱛᱤ ᱟᱹᱪᱩᱨᱚᱜ ᱠᱟᱱ ᱫᱚ, ᱡᱟᱦᱟᱸ ᱞᱮᱠᱟᱛᱮ ᱮᱱᱮᱡ ᱪᱩᱢᱟᱹᱲᱟ ᱟᱹᱪᱩᱨᱚᱜᱼᱟ ᱚᱱᱠᱟ ᱛᱮᱠᱚ ᱟᱹᱪᱩᱨᱚᱜᱼᱟ, ᱩᱞᱴᱟᱹ ᱛᱮ ᱵᱟᱠᱚ, ᱥᱤᱨᱜᱟᱹᱫ ᱛᱮ ᱵᱟᱠᱚ ᱟᱹᱪᱩᱨᱚᱜᱼᱟ᱾ ᱥᱤᱨᱜᱟᱹᱫ ᱛᱮ ᱡᱟᱦᱟᱸᱭ ᱟᱹᱪᱩᱨᱚᱜ ᱠᱟᱱ ᱠᱷᱟᱱ ᱜᱮ ᱱᱩᱭ ᱫᱚ ᱥᱤᱢᱟᱹ ᱥᱟᱹᱲᱮ ᱵᱚᱸᱜᱟ ᱠᱟᱱᱟᱭ, ᱱᱩᱭ ᱫᱚ ᱟᱭᱢᱟ ᱠᱟᱛᱷᱟ ᱜᱮᱵᱚᱱ ᱟᱸᱡᱚᱢ ᱠᱮᱫᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱮᱨᱮᱧ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱟᱭᱢᱟ ᱯᱩᱛᱷᱤ ᱜᱮ ᱤᱭᱩᱱᱤᱵᱷᱟᱨᱥᱤᱴᱤ ᱠᱚᱨᱮ, ᱯᱮᱭᱟ ᱛᱷᱮᱠᱮ ᱯᱩᱱᱭᱟ ᱤᱭᱩᱱᱤᱵᱷᱟᱨᱥᱤᱴᱤ ᱨᱮ ᱟᱭᱟᱜ ᱚᱞ ᱯᱩᱛᱷᱤ ᱠᱚ ᱥᱤᱞᱮᱵᱟᱥ ᱨᱮᱠᱚ ᱫᱚᱦᱚ ᱠᱟᱫᱟ᱾ ᱱᱚᱝᱠᱟᱱ ᱦᱚᱲ ᱟᱨᱦᱚᱸ ᱡᱟᱦᱟᱸᱭ ᱟᱵᱚ ᱵᱚᱱ ᱵᱟᱰᱟᱭᱟ ᱢᱚᱦᱟᱠᱚᱵᱤ ᱢᱮᱱᱛᱮ ᱥᱟᱹᱫᱷᱩ ᱨᱟᱢᱪᱟᱸᱫᱽ ᱢᱩᱨᱢᱩ ᱜᱚᱢᱠᱮ, ᱱᱚᱝᱠᱟᱱ ᱦᱚᱲ ᱡᱟᱦᱟᱸ ᱫᱚ ᱩᱱᱤᱭᱟᱜ ᱧᱩᱛᱩᱢ ᱛᱮ ᱤᱭᱩᱱᱤᱵᱷᱟᱨᱥᱤᱴᱤ ᱢᱮᱱᱟᱜᱼᱟ, ᱡᱟᱦᱟᱸ ᱫᱚ ᱞᱤᱴᱟᱹ ᱜᱚᱰᱮᱛ ᱚᱞ ᱠᱟᱛᱮ ᱟᱭᱢᱟ ᱪᱷᱚᱱᱫᱚ ᱛᱟᱞᱟᱛᱮ ᱜᱟᱵᱟᱱ ᱠᱟᱫᱟᱭ, ᱱᱚᱣᱟ ᱡᱟᱦᱟᱸ ᱫᱚ ᱢᱚᱦᱟᱠᱚᱵᱤ ᱵᱚᱱ ᱢᱮᱛᱟᱭᱟ᱾ ᱱᱚᱝᱠᱟᱱ ᱦᱚᱲ ᱤᱫᱤ ᱠᱟᱛᱮ ᱡᱟᱦᱟᱸ ᱫᱚ ᱵᱮᱵᱟᱹᱲᱤᱡ ᱠᱚᱢᱮᱱᱴ ᱥᱮ ᱞᱟᱹᱭ ᱟᱹᱰᱤ ᱫᱚ ᱠᱷᱟᱨᱟᱯ ᱜᱮᱭᱟ᱾ ᱱᱤᱭᱟᱹ ᱤᱫᱤ ᱠᱟᱛᱮ ᱯᱨᱚᱛᱤᱵᱟᱫ ᱥᱮ ᱤᱠᱳ ᱠᱷᱚᱭ ᱞᱟᱹᱠᱛᱤ ᱠᱟᱱ ᱛᱟᱭᱟ, ᱪᱮᱫᱟᱜ ᱥᱮ ᱵᱟᱝ ᱟᱢ ᱡᱟᱦᱟᱸ ᱵᱟᱢ ᱵᱩᱡᱽ ᱫᱟ ᱚᱱᱟ ᱠᱩᱠᱞᱤ ᱫᱚᱦᱚᱭ ᱢᱮ, ᱠᱤᱱᱛᱩ ᱱᱚᱝᱠᱟᱱ ᱢᱚᱦᱟᱯᱩᱨᱩᱥ ᱤᱫᱤ ᱠᱟᱛᱮ ᱥᱟᱹᱫᱷᱩ ᱨᱟᱢᱪᱟᱸᱫᱽ ᱢᱩᱨᱢᱩ ᱮᱵᱚᱝ ᱱᱤᱛᱚᱝ ᱟᱵᱚ ᱫᱮᱥ ᱛᱟᱞᱟ ᱫᱤᱥᱚᱢ ᱛᱟᱞᱟᱨᱮ ᱡᱟᱦᱟᱸ ᱫᱚ ᱥᱟᱱᱛᱟᱲ ᱠᱚᱣᱟᱜ ᱥᱟᱫᱷᱟᱨᱚᱱ ᱜᱨᱚᱱᱛᱷᱚ ᱡᱚᱢᱥᱤᱢ ᱵᱤᱱᱛᱤ ᱛᱟᱞᱟᱛᱮ ᱠᱟᱹᱢᱤ ᱠᱟᱱ ᱛᱟᱵᱚᱱᱟᱭ, ᱡᱟᱦᱟᱸ ᱫᱚ ᱞᱚᱵᱚᱭ ᱥᱤᱝ ᱪᱟᱸᱫᱳ ᱵᱟᱲᱟᱵᱟᱲᱤ, ᱟᱹᱰᱤ ᱢᱚᱦᱟᱯᱩᱨᱩᱥ, ᱟᱹᱰᱤ ᱢᱟᱨᱟᱝ ᱢᱚᱦᱟᱯᱩᱨᱩᱥ ᱠᱟᱱ ᱛᱟᱵᱚᱱᱟᱭ᱾ ᱱᱤᱛ ᱫᱚ ᱱᱤᱭᱟᱹ ᱠᱟᱛᱷᱟ ᱠᱚᱫᱚ ᱱᱤᱛ ᱫᱚ ᱥᱩᱢᱩᱝ ᱞᱟᱹᱭ ᱜᱟᱱᱚᱜᱼᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱫᱚ ᱵᱟᱝ ᱠᱟᱱᱟ, ᱥᱮ ᱜᱩᱨᱩ ᱵᱟᱵᱟ ᱥᱚᱢᱟᱭ ᱠᱤᱥᱠᱩᱣᱟᱜ, ᱩᱱᱤ ᱥᱟᱱᱛᱟᱲ ᱠᱚᱣᱟᱜ ᱟᱹᱰᱤ ᱢᱟᱨᱟᱝ ᱱᱤᱭᱟᱹ ᱫᱚ ᱥᱚᱢᱯᱚᱫ ᱠᱟᱱᱟ᱾ ᱱᱤᱭᱟᱹ ᱥᱚᱢᱯᱚᱫ ᱚᱠᱟ ᱞᱮᱠᱟ ᱡᱚᱛᱚᱱ ᱡᱚᱜᱟᱣ ᱦᱩᱭᱩᱜ ᱛᱟᱵᱚᱱᱟ, ᱡᱮᱢᱚᱱ ᱥᱟᱹᱫᱷᱩ ᱨᱟᱢᱪᱟᱸᱫᱽ ᱢᱩᱨᱢᱩ ᱟᱵᱚ ᱱᱤᱛ ᱫᱚ ᱥᱟᱱᱛᱟᱲ ᱠᱚᱣᱟᱜ ᱥᱚᱢᱯᱚᱫ ᱡᱟᱦᱟᱸ ᱠᱚ ᱚᱞ ᱤᱫᱤ ᱠᱟᱫᱟ, ᱚᱱᱟ ᱠᱚ ᱥᱟᱱᱛᱟᱲ ᱠᱚᱣᱟᱜ ᱥᱚᱢᱯᱚᱫ ᱠᱟᱱᱟ᱾ ᱱᱤᱛ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱡᱟᱦᱟᱸ ᱠᱚ ᱞᱟᱹᱭ ᱫᱟᱭ ᱥᱮ ᱵᱤᱱᱛᱤᱭ ᱫᱟᱭ ᱥᱮ ᱵᱟᱠᱷᱮᱲ ᱫᱟᱭ, ᱡᱟᱦᱟᱸ ᱯᱩᱛᱷᱤ ᱠᱚ ᱚᱞ ᱠᱟᱫᱟ ᱫᱮᱥ ᱞᱟᱹᱜᱤᱫ ᱫᱤᱥᱚᱢ ᱞᱟᱹᱜᱤᱫ, ᱱᱤᱛ ᱫᱚ ᱚᱱᱟ ᱠᱚ ᱥᱚᱢᱯᱚᱫ ᱠᱟᱱᱟ᱾ ᱮᱵᱚᱝ ᱱᱩᱭ ᱡᱟᱦᱟᱸᱭ ᱜᱩᱨᱩ ᱵᱟᱵᱟ ᱥᱚᱢᱟᱭ ᱠᱤᱥᱠᱩ ᱱᱤᱛ ᱦᱚᱸ ᱢᱮᱱᱟᱭ ᱛᱟᱵᱚᱱ, ᱱᱩᱭ ᱫᱚ ᱢᱤᱫ ᱢᱟᱨᱟᱝ ᱥᱚᱢᱯᱚᱫ ᱠᱟᱱᱟᱭ, ᱢᱚᱦᱟᱯᱩᱨᱩᱥ ᱠᱟᱱ ᱛᱟᱵᱚᱱᱟᱭ, ᱠᱟᱹᱢᱤ ᱠᱟᱱᱟᱭ ᱥᱟᱱᱛᱟᱲ ᱠᱚᱣᱟᱜ ᱡᱟᱹᱛᱤ ᱚᱠᱟ ᱞᱮᱠᱟ ᱩᱛᱱᱟᱹᱜᱼᱟ, ᱥᱟᱹᱨᱤ ᱫᱷᱚᱨᱚᱢ ᱚᱠᱟ ᱞᱮᱠᱟ ᱩᱛᱱᱟᱹᱜᱼᱟ, ᱥᱮ ᱚᱠᱟ ᱞᱮᱠᱟᱛᱮ ᱥᱟᱱᱛᱟᱲ ᱠᱚ ᱵᱟᱧᱪᱟᱜᱼᱟ ᱠᱚ᱾ ᱜᱚᱴᱟ ᱜᱮᱵᱚᱱ ᱧᱮᱞ ᱮᱫᱟ, ᱥᱟᱱᱛᱟᱲ ᱠᱚᱫᱚ ᱢᱩᱥᱞᱤᱢᱮᱫ ᱵᱚᱱᱟ ᱠᱚ, ᱠᱷᱨᱤᱥᱴᱟᱱᱮᱫ ᱵᱚᱱᱟ ᱠᱚ, ᱥᱮ ᱠᱷᱨᱤᱥᱴᱟᱱᱚᱜ ᱠᱟᱱᱟ ᱵᱚᱱ, ᱱᱤᱭᱟᱹ ᱡᱚᱛᱷᱟᱡᱳᱜᱽᱜᱚ ᱵᱤᱱᱛᱤ ᱵᱟᱠᱷᱮᱲ ᱵᱟᱹᱱᱩᱜ ᱛᱟᱵᱚᱱ ᱛᱮ᱾ ᱱᱤᱭᱟᱹ ᱤᱫᱤ ᱠᱟᱛᱮ ᱟᱹᱰᱤ ᱟᱭᱢᱟ ᱠᱟᱛᱷᱟ ᱜᱟᱞᱚᱪ ᱦᱩᱭᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾